ᱯᱟᱹᱨᱤᱥ ᱯᱟᱹᱨᱤᱥ ᱟᱹᱵᱤᱱ ᱵᱤᱱ ᱵᱟᱯᱞᱟᱜ ᱠᱟᱱ ᱜᱮᱭᱟ, ᱱᱩᱱᱟᱹᱜ ᱰᱷᱮᱨ ᱠᱟᱛᱷᱟ ᱧᱮᱞ ᱠᱟᱛᱮ ᱟᱨ ᱪᱮᱫ ᱠᱟᱛᱮ ᱦᱚᱸ ᱡᱩᱫᱤ, ᱮᱱᱠᱷᱟᱱ ᱢᱤᱥᱨᱟ ᱜᱮ ᱫᱚᱦᱚᱭᱮᱢ ᱥᱮ, ᱡᱚᱛᱚ ᱠᱷᱚᱱ ᱥᱩᱵᱤᱫᱷᱟ ᱵᱩᱡᱷᱟᱹᱣ ᱦᱩᱭᱩᱜᱼᱟ᱾ ᱪᱤᱠᱟᱹᱛᱮ ᱩᱱᱤ ᱦᱚᱸᱛᱚ ᱤᱱᱟᱹ ᱯᱟᱹᱨᱤᱥ ᱠᱩᱲᱤ ᱠᱟᱱ ᱜᱮᱭᱟ᱾ ᱜᱟᱱᱚᱜ ᱠᱟᱛᱷᱟ ᱠᱟᱱᱟ᱾ ᱱᱚᱣᱟᱛᱮ, ᱚᱱᱟᱛᱮ ᱱᱚᱣᱟ ᱠᱚ ᱞᱮᱠᱟᱱᱟᱜ ᱠᱚᱫᱚ ᱟᱵᱚ ᱥᱚᱢᱟᱡᱽ ᱨᱮ ᱟᱹᱜᱩ ᱵᱟᱭ ᱞᱟᱹᱠᱛᱤ ᱠᱟᱱᱟ᱾ ᱡᱩᱫᱤ ᱠᱚᱲᱟ ᱠᱩᱲᱤ ᱠᱤᱱ ᱧᱟᱯᱟᱢ ᱮᱱᱟ ᱢᱤᱫ ᱯᱟᱹᱨᱤᱥ ᱦᱚᱲ, ᱩᱱᱠᱤᱱ ᱫᱚ ᱟᱵᱚ ᱫᱚ ᱦᱩᱱᱟᱹᱝ ᱥᱟᱸᱜᱮ ᱥᱟᱸᱜᱮ ᱩᱱᱠᱤᱱ ᱫᱚ ᱟᱯᱚᱥ ᱜᱮ ᱠᱤᱱ ᱫᱚᱨᱠᱟᱨᱚᱜ ᱠᱟᱱᱟ᱾ ᱡᱩᱫᱤ ᱦᱚᱸ ᱩᱱᱠᱤᱱᱟᱜ ᱠᱩᱲᱤ ᱨᱮ ᱦᱚᱲᱢᱚ ᱨᱮ ᱛᱟᱭ ᱢᱮᱱᱟᱜᱼᱟ, ᱮᱱᱠᱷᱟᱱ ᱫᱚ ᱵᱤᱱ ᱵᱟᱯᱞᱟ ᱠᱟᱛᱮ ᱜᱮ ᱩᱱᱠᱤᱱ ᱫᱚ ᱵᱤᱴᱤᱞᱟᱹ ᱜᱮᱠᱤᱱ ᱛᱟᱦᱮᱱᱟ᱾ ᱦᱚᱸ, ᱚᱱᱮ ᱱᱟᱦᱟᱜ ᱵᱮᱢᱚᱱ ᱛᱤᱠᱤᱱ ᱠᱤᱱ ᱞᱟᱹᱭ ᱠᱮᱫ ᱞᱮᱠᱟ, ᱡᱩᱫᱤ ᱜᱤᱫᱽᱨᱟᱹ ᱯᱤᱫᱽᱨᱟᱹ ᱠᱚ ᱦᱩᱭᱱᱟ, ᱪᱷᱩᱴᱟ ᱫᱚᱵᱚ ᱯᱷᱮᱨᱟᱣ ᱠᱟᱜᱼᱟ ᱟᱨ ᱮᱴᱟᱜᱟᱜ ᱠᱟᱹᱢᱤ ᱫᱚ ᱵᱟᱵᱚ ᱠᱚᱨᱟᱣ ᱫᱟᱲᱮᱭᱟᱜᱼᱟ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱛᱮᱦᱮᱧ ᱥᱟᱶᱛᱟ ᱨᱮᱱᱟᱜ ᱢᱤᱫ ᱦᱟᱹᱴᱤᱧ, ᱡᱟᱦᱟᱸ ᱫᱚ ᱱᱤᱛ ᱧᱮᱞᱚᱜ ᱠᱟᱱᱟ, ᱡᱟᱦᱟᱸ ᱤᱫᱤ ᱠᱟᱛᱮ ᱜᱟᱞᱢᱟᱨᱟᱣ ᱥᱮ ᱪᱚᱨᱪᱟ ᱪᱟᱞᱟᱜ ᱠᱟᱱᱟ ᱦᱟᱸᱜ, ᱡᱟᱦᱟᱸ ᱫᱚ ᱯᱟᱹᱨᱤᱥ ᱯᱟᱹᱨᱤᱥ ᱢᱩᱫᱽᱨᱮ ᱵᱟᱯᱞᱟ᱾ ᱱᱚᱣᱟ ᱤᱫᱤ ᱠᱟᱛᱮ ᱜᱮ ᱛᱮᱦᱮᱧ ᱵᱚᱱ ᱠᱟᱛᱷᱟᱜᱼᱟ, ᱥᱟᱶᱛᱟ ᱨᱮᱱᱟᱜ ᱠᱟᱛᱷᱟ ᱵᱚᱱ ᱠᱟᱛᱷᱟᱜᱼᱟ᱾ ᱛᱮᱦᱮᱧ ᱯᱟᱹᱨᱤᱥ ᱯᱟᱹᱨᱤᱥ ᱵᱟᱯᱞᱟ ᱫᱚ ᱜᱟᱱᱚᱜᱼᱟ ᱥᱮ ᱵᱟᱝᱟ? ᱟᱹᱰᱤ ᱜᱟᱱ ᱡᱟᱭᱜᱟ ᱨᱮ ᱟᱹᱰᱤ ᱨᱚᱠᱚᱢᱟᱜ ᱠᱟᱹᱢᱤ ᱦᱚᱨᱟ ᱧᱮᱞᱚᱜ ᱠᱟᱱᱟ, ᱟᱹᱰᱤ ᱜᱟᱱ ᱡᱟᱭᱜᱟ ᱨᱮ ᱱᱚᱣᱟ ᱦᱚᱸ ᱧᱮᱞᱚᱜ ᱠᱟᱱᱟ, ᱯᱟᱹᱨᱤᱥ ᱯᱟᱹᱨᱤᱥ ᱦᱚᱸᱠᱚ ᱵᱟᱯᱞᱟᱜ ᱠᱟᱱᱟ᱾ ᱮᱱᱛᱮ ᱠᱷᱟᱱ ᱢᱤᱫ ᱵᱟᱨ ᱡᱟᱭᱜᱟ ᱠᱷᱚᱱᱟᱜ ᱫᱚ ᱱᱚᱝᱠᱟ ᱦᱚᱸ ᱠᱷᱚᱵᱚᱨ ᱟᱸᱡᱚᱢᱚᱜ ᱠᱟᱱᱟ ᱡᱮ ᱠᱷᱚᱸᱰ ᱡᱩᱫᱤ ᱵᱷᱮᱜᱟᱨ ᱜᱮ ᱦᱩᱭᱩᱜᱼᱟ, ᱮᱱᱛᱮ ᱠᱷᱟᱱ ᱫᱚ ᱯᱟᱹᱨᱤᱥ ᱯᱟᱹᱨᱤᱥ ᱵᱟᱯᱞᱟ ᱦᱚᱸ ᱪᱮᱛᱟ ᱦᱩᱭᱩᱜ ᱜᱮᱭᱟ᱾ ᱪᱮᱫ ᱠᱩᱠᱞᱤ ᱨᱟᱠᱟᱵ ᱠᱟᱱᱟ, ᱪᱮᱫ ᱥᱟᱹᱨᱤ ᱜᱮ ᱠᱷᱚᱸᱰ ᱡᱩᱫᱤ ᱟᱞᱟᱫᱟ ᱦᱩᱭᱩᱜᱼᱟ, ᱯᱟᱹᱨᱤᱥ ᱯᱟᱹᱨᱤᱥ ᱢᱩᱫᱽᱨᱮ ᱠᱤ ᱵᱟᱯᱞᱟ ᱦᱩᱭᱩᱜᱼᱟ? ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱚᱱᱟ ᱥᱟᱶᱛᱮ ᱡᱩᱫᱤ ᱵᱮᱵᱷᱩᱞ ᱛᱮ ᱯᱟᱹᱨᱤᱥ ᱯᱟᱹᱨᱤᱥ ᱢᱩᱫᱽᱨᱮ ᱵᱟᱯᱞᱟ ᱦᱩᱭᱮᱱᱟ, ᱮᱱᱛᱮ ᱠᱷᱟᱱ ᱪᱮᱫ ᱦᱩᱭᱩᱜᱼᱟ? ᱚᱱᱟ ᱛᱟᱭᱚᱢ ᱨᱮᱱᱟᱜ ᱠᱟᱹᱢᱤ ᱦᱚᱨᱟ ᱠᱚ ᱪᱮᱫ ᱞᱮᱠᱟ ᱦᱩᱭᱩᱜᱼᱟ? ᱪᱮᱫ ᱩᱱᱠᱤᱱ ᱠᱚ ᱪᱷᱟᱯᱟ ᱪᱷᱤᱲᱟᱹ ᱠᱤᱱᱟ ᱥᱮ ᱪᱮᱫ ᱞᱮᱠᱟ? ᱥᱮ ᱡᱟᱦᱟᱸᱭ ᱫᱷᱚᱨᱚᱢ ᱟᱯᱟᱛ ᱟᱨᱦᱚᱸ ᱢᱤᱫᱴᱟᱝ ᱠᱚ ᱛᱤᱸᱜᱩᱭᱟ, ᱮᱸᱜᱟᱛ ᱟᱯᱟᱛ ᱠᱚ ᱛᱤᱸᱜᱩ ᱠᱤᱱᱟ, ᱚᱠᱟ ᱞᱮᱠᱟ ᱠᱟᱹᱢᱤ ᱦᱚᱨᱟ ᱦᱩᱭᱩᱜᱼᱟ? ᱱᱚᱣᱟ ᱥᱟᱱᱟᱢ ᱞᱮᱠᱟᱱᱟᱜ ᱠᱟᱛᱷᱟ ᱛᱮᱦᱮᱧ ᱵᱚᱱ ᱠᱟᱛᱷᱟᱜᱼᱟ᱾ ᱟᱨ ᱛᱮᱦᱮᱧ ᱟᱵᱚ ᱥᱟᱶᱛᱮ ᱱᱮᱣᱛᱟ ᱯᱮᱲᱟ ᱞᱮᱠᱟᱛᱮ ᱡᱚᱯᱲᱟᱣ ᱨᱮ ᱢᱮᱱᱟᱜ ᱠᱟᱜ ᱠᱤᱱᱟ, ᱡᱟᱦᱟᱸ ᱫᱚ ᱳᱰᱤᱥᱟ ᱠᱷᱚᱱᱟᱜ ᱱᱤᱞᱟᱹᱢᱚᱱᱤ ᱜᱚᱝᱠᱮ, ᱚᱱᱟ ᱥᱟᱶᱛᱮ ᱵᱷᱚᱵᱮᱱᱫᱚᱨ ᱜᱚᱝᱠᱮ ᱛᱟᱹᱠᱤᱱ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱪᱚᱞᱚ, ᱟᱭᱢᱟ ᱥᱟᱨᱦᱟᱣ᱾ ᱮᱛᱚᱦᱚᱵ ᱨᱮ ᱮᱱᱠᱷᱟᱱ ᱱᱤᱞᱟᱹᱢᱚᱱᱤ ᱜᱚᱝᱠᱮ, ᱜᱚᱝᱠᱮ, ᱱᱤᱛ ᱡᱟᱦᱟᱸ ᱞᱮᱠᱟ ᱦᱟᱸᱜ ᱯᱟᱹᱨᱤᱥ ᱯᱟᱹᱨᱤᱥ ᱵᱟᱯᱞᱟ ᱢᱟ ᱢᱤᱫ ᱧᱮᱞᱚᱜ ᱠᱟᱱ ᱜᱮᱭᱟ, ᱡᱟᱦᱟᱸ ᱫᱚ ᱟᱵᱚᱱᱟᱜ ᱥᱟᱶᱛᱟ ᱥᱚᱢᱟᱡᱽ ᱨᱮᱱᱟᱜ ᱠᱟᱱᱟ᱾ ᱦᱚᱸᱜᱼᱚᱭ ᱡᱟᱦᱟᱸ ᱞᱮᱠᱟ ᱯᱟᱹᱨᱤᱥ ᱯᱟᱹᱨᱤᱥ ᱵᱟᱯᱞᱟ, ᱟᱫᱚ ᱱᱚᱣᱟ ᱯᱟᱹᱨᱤᱥ ᱯᱟᱹᱨᱤᱥ ᱵᱟᱯᱞᱟ ᱫᱚ ᱮᱛᱚᱦᱚᱵ ᱠᱩᱠᱞᱤ, ᱜᱟᱱᱚᱜᱼᱟ ᱥᱮ ᱵᱟᱝ ᱜᱮ? SNB live ᱨᱮ ᱥᱟᱱᱟᱢ ᱠᱚ ᱡᱚᱦᱟᱨ᱾ ᱡᱟᱦᱟᱸ ᱫᱮᱵᱟᱥᱤᱥ ᱛᱤᱠᱤᱱ ᱠᱤᱱ ᱠᱩᱠᱞᱤ ᱠᱤᱱ ᱫᱚᱦᱚ ᱠᱮᱜᱼᱟ, ᱫᱤᱥᱚᱢ ᱨᱮ ᱡᱟᱦᱟᱸ ᱜᱮ ᱟᱵᱚ ᱡᱟᱹᱛᱤ ᱨᱮᱭᱟᱜ ᱟᱱᱟᱴ ᱪᱟᱞᱟᱜ ᱠᱟᱱᱟ, ᱡᱮ ᱯᱟᱹᱨᱤᱥ ᱯᱟᱹᱨᱤᱥ ᱤᱫᱤ ᱠᱟᱛᱮ ᱵᱟᱯᱞᱟ ᱜᱟᱱᱚᱜᱼᱟ ᱪᱮ ᱵᱟᱝᱟ, ᱢᱮᱱᱠᱷᱟᱱ ᱱᱚᱣᱟ ᱫᱚ ᱟᱹᱰᱤ ᱴᱷᱟᱹᱣᱠᱟᱹ ᱥᱟᱺᱦᱤᱡ ᱵᱟᱰᱟᱭ ᱟᱠᱟᱱ ᱜᱮᱭᱟ ᱟᱨ ᱵᱟᱰᱟᱭ ᱜᱮᱭᱟ ᱵᱚ, ᱡᱚᱛᱚ ᱦᱚᱲ ᱜᱮᱠᱚ ᱵᱟᱰᱟᱭ ᱜᱮᱭᱟ ᱟᱹᱜᱤᱞ ᱦᱟᱯᱲᱟᱢ ᱠᱷᱚᱱ᱾ ᱱᱚᱣᱟ ᱫᱚ ᱵᱟᱭ ᱜᱟᱱᱚᱜᱼᱟ ᱢᱮᱱᱛᱮ ᱡᱚᱛᱚ ᱜᱮᱠᱚ ᱵᱟᱰᱟᱭᱟ᱾ ᱡᱚᱛᱚ ᱦᱚᱲ ᱜᱮᱵᱚ ᱵᱟᱰᱟᱭᱟ, ᱥᱚᱢᱟᱡᱽ ᱨᱮᱵᱚ ᱵᱟᱰᱟᱭ ᱜᱮᱭᱟ, ᱥᱟᱶᱛᱟ ᱨᱮᱦᱚᱸ ᱵᱚ ᱵᱟᱰᱟᱭ ᱜᱮᱭᱟ᱾ ᱟᱨ ᱥᱮᱫᱟᱭ ᱠᱷᱚᱱ ᱜᱮ ᱟᱵᱚᱨᱮᱱ ᱫᱚ, ᱟᱵᱚ ᱠᱷᱮᱨᱣᱟᱲ ᱵᱚᱝᱥᱚ ᱨᱮ ᱡᱟᱦᱟᱸ ᱜᱮ ᱡᱟᱹᱛᱤ ᱢᱮᱱᱟᱜ ᱠᱚᱣᱟ, ᱚᱠᱚᱭ ᱡᱟᱹᱛᱤ ᱨᱮᱦᱚᱸ ᱵᱟᱠᱚ ᱜᱟᱱᱟ ᱟᱨ ᱵᱟᱭ ᱜᱟᱱᱚᱜ ᱜᱮᱭᱟ᱾ ᱵᱟᱝ ᱜᱟᱱᱚᱜ ᱡᱤᱱᱤᱥ ᱫᱚ ᱱᱤᱛᱚᱜ ᱫᱚ ᱱᱚᱝᱠᱟᱜ ᱠᱟᱱᱟ, ᱱᱚᱣᱟ ᱫᱚ ᱵᱚᱲᱦᱮ ᱛᱮᱜᱮ ᱞᱮᱞᱦᱟ ᱛᱮ ᱟᱨ ᱠᱚᱲᱟ ᱠᱩᱲᱤ ᱟᱹᱠᱤᱱᱟᱜ ᱠᱩᱥᱤ ᱛᱮᱠᱤᱱ ᱧᱟᱯᱟᱢ ᱮᱱᱠᱷᱟᱱ ᱚᱱᱟᱨᱮ ᱡᱚᱛᱚ ᱦᱚᱲ, ᱵᱟᱝ ᱫᱚ ᱠᱩᱲᱤ ᱧᱮᱞᱛᱮ, ᱵᱟᱝ ᱫᱚ ᱥᱚᱢᱯᱚᱛᱤ ᱧᱮᱞᱛᱮ, ᱪᱮᱫ ᱞᱮᱠᱟ ᱠᱚᱛᱮ ᱪᱚ ᱠᱚᱲᱟ ᱠᱩᱲᱤ ᱵᱷᱩᱞ ᱛᱮᱠᱤᱱ ᱧᱟᱯᱟᱢ ᱮᱱᱟ, ᱚᱱᱟ ᱵᱷᱩᱞ ᱫᱚ ᱢᱟᱹᱡᱷᱤ ᱢᱚᱬᱮ ᱦᱚᱲ ᱠᱚᱦᱚᱸ ᱵᱷᱩᱞ ᱠᱟᱛᱮ ᱚᱱᱟ ᱠᱚ ᱥᱟᱹᱨᱤ ᱠᱟᱜ ᱠᱟᱱᱟ᱾ ᱢᱮᱱᱠᱷᱟᱱ ᱚᱱᱟ ᱫᱚ ᱵᱚᱲᱦᱮ ᱛᱮᱠᱚ ᱜᱟᱱᱮᱜᱼᱟ, ᱢᱮᱱᱠᱷᱟᱱ ᱱᱚᱣᱟ ᱫᱚ ᱮᱠᱟᱞ ᱜᱮ ᱵᱟᱭ ᱜᱟᱱᱚᱜᱼᱟ᱾ ᱱᱚᱣᱟ ᱫᱚ ᱚᱠᱟ ᱠᱷᱚᱱ ᱦᱚᱸ ᱵᱟᱝ ᱜᱟᱱ ᱟᱹᱜᱩ ᱟᱠᱟᱱᱟ᱾ ᱱᱚᱣᱟ ᱫᱚ ᱚᱱᱟᱛᱮ ᱟᱹᱞᱤᱧᱟᱜ ᱢᱮᱱ ᱫᱚ ᱮᱠᱮᱵᱟᱨᱮ ᱱᱚᱣᱟ ᱵᱩᱴᱟᱹᱭᱮᱱᱟ, ᱡᱟᱦᱟᱸ ᱞᱮᱠᱟ ᱯᱟᱹᱨᱤᱥ ᱯᱟᱹᱨᱤᱥ ᱵᱟᱯᱞᱟ ᱟᱵᱚᱱᱟᱜ ᱥᱟᱶᱛᱟ ᱥᱚᱢᱟᱡᱽ ᱨᱮ ᱱᱚᱣᱟ ᱫᱚ ᱢᱟᱱᱟ ᱜᱮᱭᱟ ᱥᱮ ᱱᱚᱣᱟ ᱫᱚ ᱵᱟᱭ ᱜᱟᱱᱚᱜ ᱜᱮᱭᱟ᱾ ᱵᱷᱚᱵᱮᱱᱫᱚᱨ ᱜᱚᱝᱠᱮ, ᱦᱚᱸᱜᱼᱚᱭ ᱡᱟᱦᱟᱸ ᱞᱮᱠᱟ ᱱᱤᱞᱚᱢᱚᱱᱤ ᱜᱚᱝᱠᱮ ᱛᱟᱹᱠᱤᱱ ᱢᱤᱫ ᱩᱲᱟᱹᱝ ᱞᱟᱦᱟ ᱨᱮᱜᱮ ᱢᱮᱱ ᱠᱮᱫᱟᱭ ᱦᱟᱸᱜ, ᱯᱟᱹᱨᱤᱥ ᱯᱟᱹᱨᱤᱥ ᱢᱩᱫᱽ ᱨᱮ ᱵᱟᱯᱞᱟ ᱫᱚ ᱵᱟᱭ ᱜᱟᱱᱚᱜᱼᱟ᱾ ᱮᱱᱠᱷᱟᱱ ᱪᱮᱫᱟᱜ ᱯᱟᱹᱨᱤᱥ ᱯᱟᱹᱨᱤᱥ ᱢᱩᱫᱽ ᱨᱮ ᱵᱟᱯᱞᱟ ᱫᱚ ᱵᱟᱭ ᱜᱟᱱᱚᱜ ᱠᱟᱱᱟ? ᱱᱟᱥᱮᱱᱟᱜ ᱵᱩᱴᱟᱹᱣ᱾ SNB live ᱨᱮ ᱛᱮᱦᱮᱧ ᱡᱟᱦᱟᱸᱭ ᱜᱮ ᱱᱟᱜ ᱥᱟᱵᱥᱠᱨᱟᱭᱵᱟᱨ ᱠᱚ, ᱩᱱᱠᱩ ᱞᱤᱧ ᱥᱟᱨᱦᱟᱣ ᱥᱟᱛᱞᱟᱜ ᱞᱤᱧ ᱡᱚᱦᱟᱨ ᱠᱚᱣᱟ᱾ ᱟᱨ ᱵᱟᱝ ᱥᱟᱵᱥᱠᱨᱟᱭᱵᱟᱨ ᱠᱚᱦᱚᱸ ᱱᱟᱜ ᱡᱟᱦᱟᱸ ᱠᱚ ᱧᱮᱞᱟ, ᱛᱮᱦᱮᱧ ᱱᱚᱣᱟ ᱪᱟᱨᱪᱟ ᱪᱮᱛᱟᱱ ᱨᱮ ᱢᱤᱫ ᱵᱟᱨ ᱢᱚᱪᱟ ᱡᱟᱦᱟᱸ ᱱᱟᱜ ᱟᱠᱚ ᱦᱚᱸ ᱨᱟᱭ ᱠᱚ ᱮᱢᱟ᱾ ᱟᱵᱚ ᱛᱮᱦᱮᱧ ᱡᱟᱦᱟᱸ ᱱᱟᱜ ᱵᱚᱱ ᱵᱤᱪᱟᱹᱨᱟ, ᱱᱚᱣᱟ ᱯᱟᱹᱨᱤᱥ ᱯᱟᱹᱨᱤᱥ ᱵᱟᱯᱞᱟ ᱟᱵᱚ ᱡᱚᱛᱷᱟᱛ ᱪᱮ ᱵᱟᱝᱟ ᱟᱵᱚ ᱥᱟᱶᱛᱟ ᱨᱮ, ᱚᱱᱟ ᱠᱟᱛᱷᱟ ᱛᱮᱦᱮᱧ ᱱᱟᱜ ᱵᱚᱱ ᱛᱩᱞᱟᱹ ᱡᱚᱠᱷᱟᱭᱟ᱾ ᱞᱟᱦᱟ ᱠᱷᱚᱱ ᱜᱮ ᱱᱚᱣᱟ ᱡᱟᱹᱛᱤ ᱨᱤᱱ ᱦᱚᱲ ᱯᱟᱹᱨᱤᱥ ᱫᱚ ᱱᱟᱦᱟᱜ ᱵᱚᱱ ᱦᱮᱡ ᱟᱹᱜᱩ ᱟᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱᱟᱜ᱾ ᱟᱫᱚ ᱠᱟᱞᱚᱠᱨᱚᱢᱮ ᱚᱠᱛᱚ ᱯᱟᱨᱚᱢ ᱯᱟᱨᱚᱢ ᱠᱟᱛᱮ ᱛᱮᱦᱮᱧ ᱱᱟᱜ ᱟᱵᱚᱣᱟᱜ ᱥᱚᱥᱱᱚᱜ ᱡᱩᱜᱽ ᱟᱨ ᱟᱵᱚ ᱛᱮᱦᱮᱧ ᱱᱚᱣᱟ ᱪᱟᱨᱪᱟ ᱚᱠᱛᱚ ᱟᱠᱟᱱ, ᱵᱟᱠᱷᱟᱱ ᱦᱩᱲᱟᱹᱜ ᱟᱠᱟᱱ ᱚᱠᱛᱚ ᱫᱷᱟᱹᱨᱤᱡ ᱟᱵᱚ ᱵᱚ ᱥᱮᱴᱮᱨ ᱟᱠᱟᱱᱟ᱾ ᱢᱮᱱᱠᱷᱟᱱ ᱱᱚᱣᱟ ᱯᱟᱹᱨᱤᱥ ᱠᱟᱛᱷᱟ ᱡᱚᱠᱷᱚᱱ ᱛᱮᱦᱮᱧ ᱟᱵᱚ ᱵᱚᱱ ᱪᱟᱨᱪᱟᱭᱟ, ᱟᱨ ᱯᱟᱹᱨᱤᱥ ᱠᱟᱛᱷᱟ ᱡᱚᱠᱷᱚᱱ ᱟᱵᱚ ᱵᱚᱱ ᱠᱩᱯᱩᱞᱤᱜ ᱠᱟᱱᱟ ᱛᱮᱦᱮᱧ, ᱱᱚᱣᱟ ᱯᱟᱹᱨᱤᱥ ᱯᱟᱹᱨᱤᱥ ᱵᱟᱯᱞᱟ ᱜᱟᱱᱚᱜᱼᱟ ᱠᱤ ᱵᱟᱭ ᱜᱟᱱᱚᱜᱼᱟ? ᱡᱩᱫᱤ ᱯᱟᱹᱨᱤᱥ ᱯᱟᱹᱨᱤᱥ ᱵᱟᱯᱞᱟ ᱜᱟᱱᱚᱜᱼᱟ, ᱮᱱᱠᱷᱟᱱ ᱪᱮᱫ ᱞᱮᱠᱟᱛᱮ ᱜᱟᱱᱚᱜᱼᱟ? ᱟᱨ ᱯᱟᱹᱨᱤᱥ ᱯᱟᱹᱨᱤᱥ ᱵᱟᱭ ᱜᱟᱱᱚᱜ ᱠᱷᱟᱱ ᱪᱮᱫ ᱠᱷᱟᱹᱛᱤᱨ ᱵᱟᱭ ᱜᱟᱱᱚᱜᱼᱟ? ᱚᱱᱟ ᱢᱤᱫᱴᱟᱝ ᱢᱟᱨᱟᱝ ᱠᱩᱠᱞᱤ ᱛᱮᱦᱮᱧᱟᱜ ᱫᱤᱱ ᱨᱮ ᱦᱮᱡ ᱟᱠᱟᱱᱟ᱾ ᱡᱮᱦᱮᱛᱩ ᱫᱤᱥᱚᱢ ᱨᱮ ᱟᱹᱰᱤ ᱟᱹᱰᱤ ᱡᱟᱭᱜᱟ ᱨᱮᱜᱮ ᱟᱹᱰᱤ ᱞᱮᱠᱟᱱ ᱵᱷᱤᱰᱤᱭᱳ ᱮᱠᱮᱵᱟᱨᱮ ᱵᱷᱟᱭᱨᱟᱞᱚᱜ ᱠᱟᱱᱟ᱾ ᱵᱷᱚᱵᱮᱱᱫᱚᱨ ᱜᱚᱝᱠᱮ, ᱱᱚᱣᱟ ᱢᱟ ᱵᱩᱴᱟᱹᱭᱮᱱᱟ, ᱡᱟᱦᱟᱸ ᱞᱮᱠᱟ ᱯᱟᱹᱨᱤᱥ ᱯᱟᱹᱨᱤᱥ ᱵᱟᱯᱞᱟ ᱢᱟ ᱵᱟᱭ ᱜᱟᱱᱚᱜᱼᱟ, ᱮᱱᱠᱷᱟᱱ ᱪᱮᱫᱟᱜ ᱵᱟᱭ ᱜᱟᱱᱚᱜ ᱠᱟᱱᱟᱭ? ᱦᱚᱸ, ᱚᱱᱟ ᱜᱮ ᱱᱟᱦᱟᱜ ᱞᱤᱧ ᱦᱤᱡᱩᱜ ᱠᱟᱱᱟ, ᱚᱱᱟ ᱯᱚᱭᱮᱱᱴ ᱛᱮᱜᱮ ᱱᱟᱦᱟᱜ ᱞᱤᱧ ᱦᱤᱡᱩᱜᱼᱟ᱾ ᱡᱚᱠᱷᱚᱱ ᱱᱚᱜᱼᱚᱭ ᱱᱟᱝ ᱱᱟᱣᱟ ᱱᱟᱣᱟ ᱵᱷᱤᱰᱤᱭᱳ ᱟᱨ ᱵᱟᱝᱠᱷᱟᱱ ᱫᱚ ᱟᱹᱛᱩ ᱫᱤᱥᱚᱢ ᱠᱚᱨᱮ ᱦᱚᱸᱵᱚᱱ ᱧᱮᱞᱮᱫ ᱜᱮᱭᱟ, ᱯᱟᱹᱨᱤᱥ ᱯᱟᱹᱨᱤᱥ ᱵᱟᱯᱞᱟ ᱠᱚ ᱜᱟᱱ ᱦᱚᱪᱚ ᱟᱠᱟᱫᱼᱟ᱾ ᱟᱫᱚ ᱥᱟᱶᱛᱟ ᱛᱟᱞᱟ ᱱᱚᱣᱟ ᱢᱤᱫᱴᱮᱱ ᱠᱩᱠᱞᱤ ᱞᱤᱧ ᱫᱚᱦᱚ ᱠᱟᱜᱼᱟ᱾ ᱟᱹᱞᱤᱧ ᱞᱤᱧ ᱢᱚᱱᱮᱭᱟ ᱱᱚᱣᱟ ᱟᱵᱚ ᱡᱟᱹᱛᱤ ᱥᱟᱶᱛᱟ ᱨᱮᱱ ᱦᱚᱲ ᱱᱚᱣᱟ ᱨᱮᱱᱟᱜ ᱛᱮᱞᱟ ᱟᱹᱰᱤ ᱡᱚᱛᱷᱟᱛ ᱠᱚ ᱮᱢᱟ᱾ ᱡᱚᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱯᱟᱹᱨᱤᱥ ᱠᱤᱱ ᱦᱟᱹᱴᱤᱧ ᱠᱮᱜᱼᱟ, ᱮᱱᱠᱷᱟᱱ ᱛᱤᱱᱟᱹᱜ ᱜᱚᱴᱟᱝ ᱯᱟᱹᱨᱤᱥ ᱠᱤᱱ ᱦᱟᱹᱴᱤᱧ ᱞᱮᱜᱼᱟ? ᱡᱩᱫᱤ ᱢᱤᱫᱴᱟᱝ ᱯᱟᱹᱨᱤᱥ ᱨᱮᱱᱟᱜ ᱪᱟᱸᱜᱟ ᱯᱟᱹᱨᱤᱥ ᱡᱩᱫᱤ ᱠᱤᱱ ᱦᱟᱹᱴᱤᱧ ᱞᱟᱜᱼᱟ ᱠᱤ, ᱡᱟᱦᱟᱸ ᱞᱮᱠᱟ ᱟᱹᱞᱤᱧ ᱫᱚᱞᱤᱧ ᱢᱟᱹᱨᱰᱤ ᱦᱚᱲ ᱠᱟᱱᱟ, ᱢᱤᱨᱩ ᱵᱟᱦᱟ ᱢᱟᱹᱨᱰᱤ, ᱠᱷᱟᱸᱰᱟ ᱡᱟᱸᱜᱟ ᱢᱟᱹᱨᱰᱤ, ᱥᱚᱲᱮ ᱢᱟᱹᱨᱰᱤ, ᱪᱤᱞᱤ ᱞᱮᱠᱟᱱ ᱢᱟᱹᱨᱰᱤ ᱠᱚᱪᱚᱝ ᱟᱹᱞᱤᱧ ᱦᱚᱸ ᱵᱟᱹᱞᱤᱧ ᱪᱮᱫ ᱟᱠᱟᱫᱼᱟ᱾ ᱛᱚᱵᱮ ᱡᱟᱦᱟᱸ ᱛᱤᱱᱟᱹᱜ ᱟᱵᱚ ᱦᱚᱲ ᱠᱚ ᱥᱟᱞᱟᱜ ᱞᱤᱧ ᱧᱟᱯᱟᱢ ᱟᱠᱟᱱᱟ, ᱩᱱᱠᱩ ᱠᱚ ᱥᱟᱞᱟᱜ ᱡᱟᱹᱛᱤ ᱜᱩᱥᱴᱤ ᱠᱩᱯᱩᱞᱤ ᱧᱟᱯᱟᱢ ᱠᱷᱟᱱ ᱢᱟᱹᱨᱰᱤ ᱜᱮᱠᱚ ᱞᱟᱹᱭᱩᱜ ᱠᱷᱟᱱ, ᱟᱫᱚ ᱟᱹᱞᱤᱧ ᱫᱚ ᱱᱟᱦᱟᱜ ᱢᱟᱹᱨᱰᱤ ᱫᱚ ᱱᱟᱦᱟᱜ ᱢᱤᱫᱴᱟᱝ ᱢᱟᱹᱨᱰᱤ ᱜᱮ ᱱᱟᱦᱟᱜ ᱞᱤᱧ ᱟᱹᱭᱠᱟᱹᱣᱮᱫᱼᱟ᱾ ᱚᱱᱟ ᱨᱮᱱᱟᱜ ᱠᱟᱨᱚᱱ ᱫᱚ ᱱᱟᱦᱟᱜ ᱱᱚᱣᱟ ᱠᱟᱱᱟ, ᱡᱚᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱟᱹᱠᱤᱱ ᱮᱭᱟᱭ ᱦᱚᱯᱚᱱ, ᱮᱭᱟᱭ ᱦᱚᱯᱚᱱ ᱮᱨᱟ ᱡᱚᱠᱷᱚᱱ ᱠᱚ ᱵᱟᱯᱞᱟᱭᱮᱱᱟ, ᱟᱠᱚ ᱠᱚ ᱡᱩᱨᱤ ᱯᱟᱹᱨᱤᱭᱮᱱᱟ, ᱩᱱᱟᱹ ᱵᱮᱲᱟ ᱨᱮ ᱯᱤᱞᱪᱩ ᱦᱟᱲᱟᱢ ᱯᱤᱞᱪᱩ ᱵᱩᱰᱷᱤ ᱫᱚ ᱢᱤᱫᱴᱟᱝ ᱜᱮ ᱦᱟᱸᱥᱫᱟᱜ ᱯᱟᱹᱨᱤᱥ, ᱢᱤᱫᱴᱟᱝ ᱜᱮ ᱵᱮᱥᱨᱟ ᱯᱟᱹᱨᱤᱥ, ᱢᱤᱫᱴᱟᱝ ᱜᱮ ᱴᱩᱰᱩ ᱯᱟᱹᱨᱤᱥ, ᱢᱤᱫᱴᱟᱝ ᱜᱮ ᱢᱟᱹᱨᱰᱤ ᱯᱟᱹᱨᱤᱥ, ᱢᱤᱫᱴᱟᱝ ᱜᱮ, ᱚᱱᱠᱟ ᱜᱮ ᱱᱟᱦᱟᱜ ᱡᱟᱦᱟᱸ ᱜᱮ ᱛᱟᱵᱚᱱ ᱯᱟᱹᱨᱤᱥ ᱢᱮᱱᱟᱜ ᱟᱠᱟᱫ, ᱡᱚᱛᱚ ᱢᱤᱢᱤᱫᱴᱟᱝ ᱜᱮ ᱦᱟᱹᱴᱤᱧ ᱞᱮᱱᱟ᱾ ᱟᱫᱚ ᱚᱠᱟ ᱚᱠᱛᱚ ᱠᱚᱨᱮ ᱪᱚᱝ ᱟᱵᱚ ᱫᱚ ᱛᱮᱦᱮᱧ ᱵᱩᱱᱤᱭᱟᱹᱫᱤ ᱞᱮᱠᱟ ᱛᱮᱫᱚ ᱱᱟᱦᱟᱜ ᱛᱮᱦᱮᱧ ᱵᱷᱟᱨᱚᱛ ᱫᱤᱥᱚᱢ ᱨᱮᱫᱚ ᱱᱟᱦᱟᱜ ᱱᱤᱛᱚᱜ ᱫᱚ ᱱᱟᱦᱟᱜ ᱟᱵᱚ ᱵᱩᱠᱟᱹ ᱴᱷᱟᱶ ᱧᱮᱞ ᱧᱟᱢᱚᱜ ᱠᱟᱱᱟ᱾ ᱢᱮᱱᱠᱷᱟᱱ ᱡᱩᱫᱤ ᱟᱵᱚ ᱯᱤᱞᱪᱩ ᱦᱟᱲᱟᱢ ᱯᱤᱞᱪᱩ ᱵᱩᱰᱷᱤᱭᱟᱜ ᱚᱠᱛᱚ ᱠᱷᱚᱱ ᱡᱩᱫᱤ ᱟᱵᱚ ᱵᱚᱱ ᱯᱟᱸᱡᱟ ᱟᱹᱜᱩᱭᱟ, ᱯᱟᱸᱡᱟ ᱟᱹᱜᱩᱭᱟᱵᱚᱱ, ᱮᱱᱠᱷᱟᱱ ᱫᱚ ᱟᱵᱚ ᱫᱚ ᱢᱤᱫᱴᱟᱝ ᱚᱠᱛᱚ ᱨᱮ ᱦᱤᱦᱤᱲᱤ ᱯᱤᱯᱤᱲᱤ ᱨᱮᱵᱚᱱ ᱧᱮᱞ ᱧᱟᱢ ᱞᱮᱱᱟ᱾ ᱚᱱᱟ ᱛᱟᱭᱚᱢ ᱚᱠᱛᱚ ᱨᱮ ᱦᱟᱨᱟᱛᱟ ᱵᱩᱨᱩ ᱨᱮᱵᱚᱱ ᱧᱮᱞ ᱧᱟᱢ ᱞᱮᱱᱟ᱾ ᱚᱱᱟ ᱛᱟᱭᱚᱢ ᱚᱠᱛᱚ ᱨᱮ ᱥᱟᱸᱛ ᱫᱤᱥᱚᱢ ᱨᱮᱵᱚᱱ ᱧᱮᱞ ᱧᱟᱢ ᱞᱮᱱᱟ᱾ ᱚᱱᱟ ᱛᱟᱭᱚᱢ ᱚᱠᱛᱚ ᱨᱮ ᱞᱩᱜᱩ ᱵᱩᱨᱩ ᱨᱮᱵᱚᱱ ᱧᱮᱞ ᱧᱟᱢ ᱞᱮᱱᱟ, ᱡᱟᱦᱟᱸ ᱪᱮ ᱱᱤᱛᱚᱜ ᱱᱟᱦᱟᱜ ᱱᱚᱜᱼᱚᱭ ᱱᱤᱛᱚᱜ ᱦᱚᱸ ᱚᱸᱰᱮ ᱞᱩᱜᱩ ᱵᱩᱨᱩ ᱫᱚᱵᱚ ᱥᱮᱴᱮᱨ ᱫᱟᱲᱮᱭᱟᱜ ᱠᱟᱱᱟ᱾ ᱟᱫᱚ ᱱᱚᱝᱠᱟᱱᱟᱜ ᱛᱟᱲᱟᱢ ᱛᱟᱲᱟᱢ ᱛᱮ ᱟᱨ ᱦᱮᱡ ᱦᱮᱡ ᱛᱮ ᱟᱵᱚᱨᱤᱱ ᱦᱚᱲ ᱚᱠᱟ ᱠᱚᱨᱮ ᱪᱚ ᱢᱤᱫᱴᱟᱝ ᱯᱟᱹᱨᱤᱥ ᱨᱤᱱ ᱦᱚᱲ ᱜᱮᱠᱚ ᱦᱟᱹᱯᱟᱹᱴᱤᱧ ᱮᱱᱟ, ᱟᱯᱟᱫ ᱮᱱᱟ ᱠᱚ᱾ ᱚᱠᱚᱭ ᱪᱚ ᱵᱚᱸᱜᱟᱭ ᱦᱤᱲᱤᱧ ᱠᱮᱜᱼᱟ, ᱚᱠᱚᱭ ᱪᱚ ᱥᱤᱸᱫᱩᱨᱮ ᱦᱤᱲᱤᱧ ᱠᱮᱜᱼᱟ, ᱚᱠᱚᱭ ᱫᱚ ᱟᱫᱣᱟ ᱪᱟᱣᱞᱮ ᱦᱤᱲᱤᱧ ᱠᱮᱜᱼᱟ, ᱞᱮᱠᱟᱱ ᱞᱮᱠᱟᱱᱟᱜ ᱚᱱᱠᱟ ᱦᱩᱭᱮᱱᱟ᱾ ᱟᱫᱚ ᱚᱱᱠᱟ ᱞᱮᱠᱟ ᱡᱮᱛᱮ ᱵᱮᱲᱮ ᱦᱩᱭᱱᱟ, ᱟᱨ ᱚᱱᱟ ᱢᱩᱫᱽᱨᱮ ᱟᱨᱦᱚᱸ ᱱᱟᱦᱟᱜ ᱢᱤᱫᱴᱟᱝ ᱫᱟᱹᱭᱠᱟᱹ ᱞᱤᱧ ᱮᱢ ᱛᱟᱨᱟ ᱦᱟᱜᱼᱟ᱾ ᱮᱱᱠᱷᱟᱱ ᱱᱚᱰᱮ ᱠᱷᱚᱱᱟᱜ ᱯᱨᱚᱢᱟᱬᱚᱜ ᱠᱟᱱᱟ ᱡᱮ ᱟᱵᱚ ᱫᱚ ᱢᱤᱢᱤᱫᱴᱟᱝ ᱯᱟᱹᱨᱤᱥ ᱜᱮ ᱦᱟᱹᱴᱤᱧ ᱞᱮᱱ ᱛᱟᱦᱮᱸᱫ᱾ ᱮᱭᱟᱭ ᱯᱟᱹᱨᱤᱥ ᱠᱷᱚᱱᱟᱜ ᱟᱨᱦᱚᱸ ᱡᱮᱛᱮ ᱵᱮᱲᱮ ᱦᱟᱨᱟᱛᱟ ᱵᱩᱨᱩ ᱨᱮᱱᱟᱜ ᱠᱟᱛᱷᱟ, ᱩᱱ ᱡᱚᱦᱚᱜ ᱟᱨᱦᱚᱸ ᱢᱚᱬᱮ ᱯᱟᱹᱨᱤᱥ ᱠᱚ ᱵᱷᱚᱨᱱᱟ ᱠᱮᱜᱼᱟ᱾ ᱢᱚᱬᱮ ᱯᱟᱹᱨᱤᱥ ᱵᱷᱚᱨᱱᱟ ᱠᱟᱛᱮ 12 ᱯᱟᱹᱨᱤᱥ ᱠᱮᱜᱼᱟ ᱠᱚ᱾ 12 ᱯᱟᱹᱨᱤᱥ ᱛᱟᱭᱚᱢ ᱟᱨᱦᱚᱸ ᱱᱤᱛᱚᱜ ᱫᱚ ᱠᱤᱪᱷᱩ ᱜᱟᱱ ᱯᱟᱹᱨᱤᱥ ᱫᱚ ᱚᱠᱟ ᱚᱠᱟ ᱠᱚᱨᱮ ᱪᱚ ᱟᱫ ᱜᱮ ᱧᱮᱞᱚᱜ ᱠᱟᱱᱟ ᱟᱨ ᱚᱠᱟ ᱚᱠᱟ ᱠᱚᱨᱮ ᱪᱚ ᱧᱮᱞᱚᱜ ᱠᱟᱱ ᱜᱮᱭᱟ᱾ ᱚᱱᱟ ᱞᱮᱠᱟᱛᱮ ᱟᱹᱞᱤᱧ ᱫᱚᱞᱤᱧ ᱢᱚᱱᱮᱭᱟ ᱱᱚᱣᱟ ᱠᱟᱛᱷᱟ, ᱡᱚᱠᱷᱚᱱ ᱟᱵᱚ ᱱᱚᱣᱟ ᱡᱟᱹᱛᱤ ᱯᱟᱹᱨᱤᱥ ᱫᱷᱚᱨᱚᱢᱟᱜ ᱟᱸᱫᱮ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱᱟᱜ ᱦᱟᱹᱴᱤᱧ ᱨᱮ ᱡᱩᱫᱤ ᱢᱤᱢᱤᱫᱴᱟᱝ ᱜᱮ ᱦᱟᱹᱴᱤᱧ ᱟᱠᱟᱱᱟ, ᱮᱱᱠᱷᱟᱱ ᱡᱩᱫᱤ ᱡᱟᱦᱟᱸ ᱡᱟᱦᱟᱸ ᱯᱟᱹᱨᱤᱥ ᱜᱮ ᱱᱟᱦᱟᱜ ᱟᱠᱚ ᱢᱤᱫᱴᱟᱝ ᱯᱟᱹᱨᱤᱥ ᱨᱮᱠᱚ ᱵᱟᱯᱞᱟᱜ ᱠᱟᱱᱟ, ᱮᱱᱠᱷᱟᱱ ᱫᱚ ᱱᱟᱦᱟᱜ ᱢᱤᱫᱴᱟᱝ ᱚᱲᱟᱜ ᱦᱚᱲ ᱠᱚ ᱵᱟᱯᱞᱟᱜ ᱠᱟᱱ ᱞᱮᱠᱟ ᱜᱮ ᱟᱹᱭᱠᱟᱹᱜᱼᱟ᱾ ᱚᱱᱟᱛᱮ ᱟᱹᱞᱤᱧᱟᱜ ᱢᱮᱱ ᱫᱚ ᱯᱟᱹᱨᱤᱥ ᱯᱟᱹᱨᱤᱥ ᱫᱚ ᱜᱟᱯᱟᱱᱚᱜ ᱠᱷᱟᱹᱛᱤᱨ, ᱜᱟᱯᱟᱱᱚᱜ ᱠᱷᱟᱹᱛᱤᱨ ᱜᱮ ᱱᱟᱦᱟᱜ ᱯᱟᱹᱨᱤᱥ ᱮ ᱦᱟᱹᱴᱤᱧᱟᱫ ᱠᱚᱣᱟ᱾ ᱡᱟᱦᱟᱸ ᱢᱤᱫᱴᱟᱝ ᱯᱟᱹᱨᱤᱥ ᱠᱷᱚᱱ ᱟᱨ ᱢᱤᱫᱴᱟᱝ ᱯᱟᱹᱨᱤᱥ ᱨᱮᱜᱮ ᱜᱟᱱᱚᱜᱼᱟ ᱢᱮᱱᱛᱮ ᱟᱡ ᱴᱷᱟᱹᱣᱠᱟᱹ ᱠᱟᱫᱟᱭ᱾ ᱟᱨ ᱚᱱᱟ ᱛᱮᱜᱮ ᱱᱟᱦᱟᱜ ᱦᱤᱛᱟᱹᱞ ᱨᱮᱦᱚᱸ ᱱᱚᱣᱟ ᱠᱟᱛᱷᱟ ᱚᱞ ᱠᱮᱜᱼᱟ, ᱟᱹᱱ ᱟᱱ ᱯᱟᱹᱨᱤᱥ ᱨᱮᱜᱮ ᱱᱟᱦᱟᱜ ᱵᱟᱯᱞᱟᱜ ᱫᱚ ᱜᱟᱱᱚᱜᱼᱟ, ᱱᱤᱡᱮᱨᱟᱜ ᱯᱟᱹᱨᱤᱥ ᱨᱮᱫᱚ ᱠᱟᱹᱭ ᱦᱩᱭᱩᱜᱼᱟ ᱢᱮᱱᱛᱮ ᱱᱟᱦᱟᱜ ᱜᱩᱨᱩ ᱜᱚᱢᱠᱮ ᱦᱤᱛᱟᱹᱞ ᱯᱚᱛᱚᱵ ᱨᱮ ᱵᱩᱴᱟᱹ ᱵᱩᱴᱤ ᱫᱷᱟᱨᱟ ᱴᱷᱟᱹᱣᱠᱟᱹ ᱴᱷᱟᱹᱣᱠᱤ ᱚᱞ ᱠᱟᱫᱟᱭ᱾ ᱮᱠᱮᱵᱟᱨᱮ ᱱᱤᱞᱚᱢᱚᱱᱤ ᱜᱚᱢᱠᱮ, ᱦᱚᱸᱜᱼᱚᱭ ᱡᱟᱦᱟᱸ ᱞᱮᱠᱟ ᱦᱟᱸᱜ ᱵᱷᱚᱵᱮᱱᱫᱨᱚ ᱜᱚᱢᱠᱮ ᱵᱩᱴᱟᱹ ᱵᱩᱴᱤ ᱢᱮᱱ ᱠᱮᱫᱟᱭ ᱡᱮ ᱯᱟᱹᱨᱤᱥ ᱯᱟᱹᱨᱤᱥ ᱢᱩᱫᱽᱨᱮ ᱵᱟᱯᱞᱟ ᱞᱮᱱᱠᱷᱟᱱ ᱫᱚ ᱠᱟᱹᱭ ᱦᱩᱭᱩᱜᱼᱟ, ᱮᱠᱵᱟᱨᱮ ᱠᱷᱟᱴᱚ ᱛᱮ ᱪᱮᱫᱟᱜ ᱜᱮ ᱠᱟᱹᱭ ᱦᱩᱭᱩᱜᱼᱟ? ᱧᱮᱞ ᱵᱤᱱ, ᱱᱚᱣᱟ ᱡᱟᱦᱟᱸ ᱯᱟᱹᱨᱤᱥ ᱨᱮᱭᱟᱜ ᱠᱟᱛᱷᱟ ᱵᱚ ᱢᱮᱱᱮᱫᱼᱟ, ᱱᱚᱣᱟ ᱫᱚ ᱟᱵᱚ ᱠᱷᱮᱨᱣᱟᱲ ᱵᱚᱝᱥᱚ ᱨᱮ, ᱟᱵᱚ ᱡᱟᱹᱛᱤ ᱨᱮᱜᱮ ᱱᱚᱣᱟ ᱯᱟᱹᱨᱤᱥ ᱨᱮᱭᱟᱜ ᱦᱟᱹᱴᱤᱧ ᱫᱚ ᱡᱚᱛᱷᱟᱛ ᱫᱚ ᱢᱮᱱᱟᱜᱼᱟ᱾ ᱡᱟᱦᱟᱸ ᱞᱮᱠᱟ ᱠᱤᱱ ᱢᱮᱱ ᱠᱮᱜᱼᱟ, ᱯᱤᱞᱪᱩ ᱦᱚᱯᱚᱱ ᱠᱚ ᱡᱚᱠᱷᱚᱱ ᱮᱛᱚᱦᱚᱵ ᱫᱚ ᱵᱟᱨᱭᱟ ᱦᱚᱲ ᱠᱤᱱ ᱛᱟᱦᱮᱸ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤ, ᱢᱟᱹᱱᱢᱤ ᱛᱮ, ᱚᱱᱟ ᱠᱷᱚᱱ ᱫᱚ ᱟᱠᱚ ᱠᱚ ᱥᱟᱸᱜᱮᱭᱮᱱᱟ, ᱟᱫᱚ ᱩᱱᱠᱩ ᱫᱚ ᱯᱟᱹᱨᱤᱥ ᱠᱤᱱ ᱦᱟᱹᱴᱤᱧᱮᱫ ᱠᱚᱣᱟ᱾ ᱡᱩᱫᱤ ᱯᱟᱹᱨᱤᱥ ᱠᱚ ᱦᱟᱹᱴᱤᱧ ᱟᱠᱚ ᱠᱷᱟᱱ ᱫᱚ ᱩᱱᱠᱩ ᱫᱚ ᱱᱟᱦᱟᱜ ᱯᱟᱹᱨᱤᱥ ᱠᱚᱫᱚ ᱡᱟᱦᱟᱸ ᱱᱟᱦᱟᱜ ᱜᱩᱨᱩ ᱜᱚᱢᱠᱮ ᱞᱟᱹᱭᱟ, ᱟᱹᱠᱤᱱᱟᱜ ᱠᱟᱛᱷᱟ ᱞᱮᱠᱟ ᱛᱮᱫᱚ, ᱟᱹᱱᱟᱹᱱ ᱯᱟᱹᱨᱤᱥ ᱨᱮ ᱵᱟᱯᱞᱟᱜ ᱯᱮ, ᱢᱤᱫ ᱯᱟᱹᱨᱤᱥ ᱫᱚ ᱱᱟᱦᱟᱜ ᱵᱚᱭᱦᱟ ᱠᱟᱱᱟ ᱯᱮ᱾ ᱪᱮᱫᱟᱜ ᱟᱹᱱᱟᱹᱱ ᱯᱟᱹᱨᱤᱥ ᱠᱟᱛᱮ ᱡᱚᱠᱷᱚᱱ ᱩᱱᱠᱩ ᱫᱚ ᱢᱤᱫᱴᱟᱝ ᱵᱷᱮᱫ ᱮᱢ ᱦᱚᱴᱚ ᱠᱟᱫᱼᱟ, ᱡᱟᱦᱟᱸ ᱤᱫᱤ ᱠᱟᱛᱮ ᱩᱱᱠᱩ ᱫᱚ ᱡᱟᱦᱟᱱᱟᱜ ᱱᱤᱛᱚᱜ ᱵᱚ ᱢᱮᱱᱮᱫᱼᱟ ᱢᱩᱨᱢᱩ ᱠᱚ, ᱦᱟᱸᱥᱫᱟᱜ ᱠᱚ, ᱦᱮᱢᱵᱨᱚᱢ ᱠᱚ, ᱴᱩᱰᱩ ᱠᱚ, ᱵᱮᱥᱨᱟ ᱠᱚ, ᱱᱚᱝᱠᱟᱱᱟᱜ ᱡᱟᱦᱟᱸ ᱢᱮᱱᱟᱜᱼᱟ, ᱱᱚᱣᱟ ᱯᱟᱹᱨᱤᱥ ᱵᱷᱤᱛᱨᱤ ᱨᱮᱱᱟᱜ ᱡᱟᱦᱟᱸ ᱥᱨᱤᱥᱴᱤ ᱛᱟᱹᱠᱤᱱ, ᱯᱤᱞᱪᱩ ᱦᱟᱲᱟᱢ ᱛᱟᱹᱠᱤᱱᱟᱜ ᱥᱨᱤᱥᱴᱤ ᱡᱟᱦᱟᱸ ᱛᱟᱦᱮᱱᱟ, ᱚᱱᱟ ᱥᱨᱤᱥᱴᱤ ᱛᱮᱫᱚ ᱚᱱᱟ ᱫᱚ ᱡᱤᱱ ᱨᱮᱱᱟᱜ ᱢᱤᱫᱴᱟᱝ ᱵᱷᱮᱫ ᱢᱮᱱᱟᱜᱼᱟ, ᱡᱟᱦᱟᱸ ᱤᱫᱤ ᱠᱟᱛᱮ ᱩᱱᱠᱩ ᱡᱩᱫᱤ ᱢᱤᱫᱴᱟᱝ ᱯᱟᱹᱨᱤᱥᱟᱱ ᱦᱚᱲ ᱟᱹᱰᱤ ᱥᱚᱠᱛᱚ ᱠᱚ ᱵᱟᱯᱞᱟ ᱤᱫᱤᱜ ᱟᱠᱚ, ᱩᱱᱠᱩ ᱵᱟᱹᱭ ᱵᱟᱹᱭᱛᱮ ᱟᱹᱰᱤ ᱞᱮᱠᱟᱱ ᱵᱮᱢᱟᱨ, ᱟᱹᱰᱤ ᱞᱮᱠᱟᱱᱟᱜ ᱵᱟᱹᱲᱤᱡ ᱢᱮᱱᱛᱮ ᱧᱟᱢ ᱠᱚᱣᱟ᱾ ᱚᱱᱟ ᱢᱮᱱᱛᱮ ᱱᱩᱠᱩ ᱫᱚ, ᱱᱚᱣᱟ ᱫᱚ ᱥᱟᱬᱮᱥ ᱞᱮᱠᱟ ᱛᱮᱦᱚᱸ ᱠᱚ ᱯᱨᱚᱢᱟᱬ ᱟᱠᱟᱫ ᱜᱮᱭᱟ, ᱱᱩᱠᱩ ᱫᱚ ᱢᱤᱫᱴᱟᱝ ᱯᱟᱹᱨᱤᱥᱟᱱ ᱦᱚᱲ ᱫᱚ ᱢᱤᱫᱴᱟᱝ ᱡᱤᱱ ᱛᱮᱠᱚ ᱪᱟᱞᱟᱜᱼᱟ᱾ ᱚᱱᱟ ᱠᱷᱟᱹᱛᱤᱨ ᱛᱮ ᱩᱱᱠᱩ ᱡᱩᱫᱤ ᱟᱹᱰᱤ ᱰᱷᱮᱨ ᱠᱚ ᱵᱟᱯᱞᱟ ᱤᱫᱤᱜᱼᱟ ᱠᱚ, ᱩᱱᱠᱩ ᱫᱚ ᱠᱟᱞᱟ ᱠᱚᱝᱠᱟ ᱤᱫᱤᱜᱼᱟ ᱠᱚ, ᱵᱟᱠᱷᱟᱱ ᱵᱟᱹᱲᱤᱡ ᱤᱫᱤᱜ ᱟᱠᱚ, ᱟᱨ ᱵᱟᱠᱷᱟᱱ ᱩᱱᱠᱩᱣᱟᱜ ᱡᱟᱦᱟᱸ ᱢᱟᱱᱚᱵᱤᱠᱚᱛᱟ, ᱚᱱᱟ ᱵᱟᱹᱭ ᱵᱟᱹᱭᱛᱮ ᱪᱟᱵᱟ ᱤᱫᱤᱜᱼᱟ᱾ ᱡᱟᱦᱟᱸ ᱤᱫᱤ ᱠᱟᱛᱮ ᱩᱱᱠᱩ ᱫᱚ ᱢᱤᱫᱴᱟᱝ ᱯᱟᱹᱨᱤᱥ ᱨᱮᱱ ᱫᱚ ᱢᱤᱫ ᱚᱲᱚᱝ ᱜᱮᱭᱟ ᱠᱚ ᱟᱨ ᱢᱤᱫᱴᱟᱝ ᱰᱟᱹᱨ ᱠᱟᱱᱟ ᱠᱚ᱾ ᱚᱱᱟᱛᱮ ᱱᱟᱦᱟᱜ ᱩᱱᱠᱩ ᱫᱚ ᱰᱟᱹᱨ ᱵᱷᱤᱱᱟᱹ ᱟᱠᱟᱫ ᱠᱚᱣᱟ᱾ ᱚᱱᱟᱛᱮ ᱱᱟᱦᱟᱜ ᱟᱵᱚ ᱫᱚ ᱡᱟᱦᱟᱸ ᱛᱤᱱᱟᱹᱜ ᱜᱮ ᱯᱟᱹᱨᱤᱥ ᱢᱮᱱᱟᱜᱼᱟ, ᱚᱱᱟ ᱫᱚ ᱟᱯᱟᱱ ᱟᱹᱯᱤᱱ ᱨᱮᱭᱟᱜ ᱠᱟᱱᱟ᱾ ᱚᱱᱟ ᱟᱯᱟᱱ ᱟᱹᱯᱤᱱ ᱨᱮᱭᱟᱜ ᱢᱮᱥᱟ ᱠᱟᱛᱮ ᱵᱟᱯᱞᱟ ᱜᱮ ᱚᱱᱟ ᱫᱚ ᱱᱟᱦᱟᱜ ᱢᱟᱹᱱᱢᱤᱭᱟᱜ ᱢᱟᱱᱟᱣ ᱟᱨ ᱢᱟᱱᱚᱵᱤᱠᱚᱛᱟ ᱛᱟᱠᱚ ᱛᱟᱦᱮᱱᱟ᱾ ᱟᱨ ᱵᱟᱠᱷᱟᱱ ᱫᱚ ᱩᱱᱠᱩ ᱫᱚ ᱡᱩᱫᱤ ᱢᱤᱫᱴᱟᱝ ᱢᱤᱫᱴᱟᱝ ᱜᱮᱠᱚ ᱵᱟᱯᱞᱟ ᱤᱫᱤᱭᱟ, ᱩᱱᱠᱩ ᱫᱚ ᱛᱟᱭᱚᱢ ᱫᱚ ᱢᱟᱱᱮ ᱱᱩᱠᱩ ᱡᱟᱦᱟᱸ ᱞᱮᱠᱟ ᱯᱚᱥᱩ ᱠᱚᱠᱚ ᱛᱟᱦᱮᱱ ᱠᱟᱱᱟ, ᱵᱟᱠᱷᱟᱱ ᱮᱴᱟᱜ ᱡᱟᱱᱣᱟᱨ ᱠᱚᱠᱚ ᱛᱟᱦᱮᱱ ᱠᱟᱱᱟ, ᱩᱱᱠᱩ ᱞᱮᱠᱟ ᱩᱱᱠᱩᱣᱟᱜ ᱛᱟᱭᱚᱢ ᱫᱚ ᱫᱟᱭᱟ ᱟᱨ ᱢᱟᱭᱟ ᱟᱨ ᱟᱹᱰᱤ ᱞᱮᱠᱟᱱᱟᱜ ᱫᱩᱞᱟᱹᱲ ᱫᱚ ᱛᱟᱭᱚᱢ ᱫᱚ ᱪᱟᱵᱟ ᱤᱫᱤᱜᱼᱟ, ᱩᱱᱠᱩ ᱫᱚᱠᱚ ᱵᱟᱹᱲᱤᱡ ᱤᱫᱤᱜᱼᱟ᱾ ᱫᱤᱥᱚᱢ ᱨᱮ ᱡᱟᱦᱟᱸ ᱵᱚᱱ ᱧᱮᱞᱮᱜᱼᱟ, ᱡᱟᱦᱟᱸᱭ ᱠᱚᱣᱟᱜ ᱱᱚᱣᱟ ᱯᱟᱹᱨᱤᱥ ᱠᱚ ᱟᱫ ᱟᱠᱟᱫ ᱤᱫᱤ ᱠᱟᱛᱮ ᱩᱱᱠᱩ ᱫᱚ ᱵᱚᱭᱦᱟ ᱢᱟᱭᱟ ᱪᱮ ᱫᱟᱭᱟ ᱠᱚ ᱮᱢᱟᱱ ᱠᱚᱫᱚ ᱟᱫ ᱤᱫᱤᱜᱼᱟ᱾ ᱛᱟᱢ ᱩᱱᱠᱩ ᱵᱷᱤᱛᱨᱤ ᱨᱮ ᱟᱠᱚᱨᱮᱱ ᱡᱩᱫᱤ ᱜᱮᱠᱚ ᱧᱟᱯᱟᱢ ᱤᱫᱤᱜᱼᱟ, ᱮᱱᱠᱷᱟᱱ ᱩᱱᱠᱩ ᱵᱷᱤᱛᱨᱤ ᱨᱮᱫᱚ ᱠᱚ ᱛᱟᱭᱚᱢ ᱫᱚ ᱢᱟᱱᱮ ᱚᱠᱚᱭᱟᱜ ᱦᱚᱸ ᱚᱠᱚᱭ ᱪᱮᱛᱟᱱ ᱨᱮ ᱫᱟᱭᱟ ᱪᱮ ᱢᱟᱭᱟ ᱵᱟᱭ ᱛᱟᱦᱮᱱᱟ᱾ ᱥᱟᱶᱛᱮ ᱩᱱᱠᱩᱣᱟᱜ ᱫᱚ ᱛᱟᱢ ᱵᱟᱹᱭ ᱵᱟᱹᱭᱛᱮ, ᱵᱟᱹᱭ ᱵᱟᱹᱭ ᱛᱮᱠᱚ ᱵᱟᱹᱲᱤᱡ ᱤᱫᱤᱜᱼᱟ ᱟᱨ ᱩᱱᱠᱩ ᱦᱚᱲ ᱫᱚ ᱛᱟᱭᱚᱢ ᱫᱚᱠᱚ ᱟᱠᱚ ᱟᱠᱚ ᱛᱮᱜᱮ ᱠᱚ ᱜᱚᱯᱚᱡ ᱤᱫᱤᱜᱼᱟ ᱠᱚ᱾ ᱚᱱᱟᱛᱮ ᱟᱵᱚ ᱫᱚ ᱢᱤᱫᱴᱟᱝ ᱯᱟᱹᱨᱤᱥ ᱫᱚ ᱵᱟᱭ ᱡᱚᱛᱷᱟᱛᱟ᱾ ᱚᱱᱟ ᱤᱫᱤ ᱠᱟᱛᱮ ᱜᱮ ᱟᱹᱵᱤᱱ ᱧᱮᱞ ᱠᱚᱵᱤᱱ, ᱡᱟᱦᱟᱸ ᱜᱮ ᱱᱟᱦᱟᱜ ᱟᱵᱚ ᱯᱟᱹᱨᱤᱥ ᱨᱮᱱᱟᱜ ᱠᱟᱛᱷᱟ ᱡᱚᱠᱷᱚᱱ ᱠᱚ ᱦᱟᱹᱴᱤᱧ ᱠᱮᱜᱼᱟ, ᱚᱱᱟ ᱦᱟᱹᱴᱤᱧ ᱡᱩᱫᱤ ᱯᱟᱹᱨᱤᱥ ᱨᱮᱭᱟᱜ ᱜᱟᱱᱚᱜ ᱜᱮᱭᱟ ᱦᱩᱱᱟᱹᱝ ᱵᱚ ᱢᱮᱱᱟ, ᱴᱷᱟᱹᱣᱠᱟᱹ ᱞᱤᱧ ᱢᱮᱱᱟ, ᱤᱱᱟᱹ ᱠᱷᱟᱱ ᱫᱚ ᱦᱩᱱᱟᱹᱝ ᱯᱤᱞᱪᱩ ᱦᱟᱲᱟᱢ ᱛᱟᱹᱠᱤᱱ ᱵᱟᱠᱷᱟᱱ ᱡᱟᱦᱟᱸ ᱠᱚᱨᱮ ᱜᱮ ᱡᱟᱦᱟᱸ ᱥᱨᱤᱥᱴᱤ ᱠᱷᱚᱱ ᱜᱮ ᱦᱩᱱᱟᱹᱝ ᱚᱱᱟ ᱫᱚ ᱵᱟᱭ ᱦᱟᱹᱴᱤᱧ ᱠᱮᱭᱟ᱾ ᱱᱩᱠᱤᱱ ᱫᱚ ᱡᱟᱞᱟᱝ ᱟᱲᱟᱜ ᱜᱤᱰᱤᱭᱮᱫ ᱠᱚᱣᱟ, ᱡᱟᱦᱟᱸᱭ ᱡᱟᱦᱟᱸ ᱨᱮᱠᱚ ᱧᱟᱯᱟᱢᱮᱱ, ᱡᱟᱦᱟᱸᱭ ᱡᱟᱦᱟᱸ ᱨᱮᱜᱮ ᱠᱚ ᱵᱟᱯᱞᱟᱭᱮᱱ, ᱟᱭᱳᱭᱮᱱ, ᱵᱟᱵᱟᱭᱮᱱ, ᱠᱚᱲᱟᱭᱮᱱ, ᱠᱩᱲᱤᱭᱮᱱ ᱠᱷᱟᱱ ᱜᱮ ᱦᱩᱱᱟᱹᱝ ᱵᱟᱯᱞᱟ ᱜᱟᱱ ᱠᱚᱜᱼᱟ᱾ ᱢᱮᱱᱠᱷᱟᱱ ᱚᱱᱟ ᱫᱚ ᱵᱟᱝ ᱠᱟᱱᱟ᱾ ᱚᱱᱟ ᱫᱚ ᱢᱚᱱᱩᱥᱥᱚ ᱨᱮᱱᱟᱜ ᱥᱨᱤᱥᱴᱤ ᱪᱮ ᱢᱟᱱᱚᱵᱤᱠᱚᱛᱟ ᱨᱮᱭᱟᱜ ᱥᱨᱤᱥᱴᱤ ᱫᱚ ᱵᱟᱝ ᱠᱟᱱᱟ᱾ ᱚᱱᱟ ᱠᱷᱟᱹᱛᱤᱨ ᱛᱮ ᱱᱚᱣᱟ ᱨᱮᱭᱟᱜ ᱦᱟᱹᱴᱤᱧ ᱢᱮᱱᱟᱜᱼᱟ, ᱚᱱᱟ ᱨᱮᱭᱟᱜ ᱵᱷᱮᱫ ᱢᱮᱱᱟᱜᱼᱟ, ᱚᱱᱟ ᱨᱮᱭᱟᱜ ᱨᱟᱭ ᱢᱮᱱᱟᱜᱼᱟ᱾ ᱚᱱᱟ ᱨᱟᱭ ᱢᱟᱱᱟᱣ ᱜᱮ ᱱᱟᱦᱟᱜ ᱢᱟᱹᱱᱢᱤᱭᱟᱜ, ᱟᱨ ᱚᱱᱟᱜᱮ ᱟᱵᱚᱣᱟᱜ ᱡᱟᱹᱛᱤ ᱨᱮᱫᱚ ᱢᱤᱫ ᱯᱟᱹᱨᱤᱥ ᱟᱛᱮ ᱫᱚ ᱱᱟᱦᱟᱜ ᱵᱟᱭ ᱜᱟᱱᱚᱜᱼᱟ ᱢᱮᱱᱛᱮ ᱴᱷᱟᱹᱣᱠᱟᱹ ᱵᱟᱲᱟᱭ ᱟᱠᱟᱱᱟ, ᱟᱨ ᱱᱚᱣᱟ ᱫᱚ ᱦᱟᱯᱲᱟᱢ ᱠᱚᱣᱟᱜ ᱠᱟᱛᱷᱟ ᱠᱟᱱᱟ᱾ ᱮᱠᱮᱵᱟᱨᱮ ᱟᱵᱚᱱᱟᱜ ᱡᱟᱦᱟᱸ ᱞᱮᱠᱟ ᱫᱚ ᱢᱤᱫᱴᱟᱝ ᱥᱟᱹᱜᱟᱹᱭ ᱢᱮᱱᱟᱜ ᱛᱟᱵᱚᱱᱟ, ᱡᱟᱦᱟᱸ ᱞᱮᱠᱟ ᱵᱚᱭᱦᱟ ᱥᱟᱹᱜᱟᱹᱭ, ᱟᱭᱳ ᱥᱟᱹᱜᱟᱹᱭ, ᱵᱟᱵᱟ ᱥᱟᱹᱜᱟᱹᱭ, ᱱᱚᱣᱟ ᱥᱟᱹᱜᱟᱹᱭ ᱠᱚ ᱯᱩᱨᱟᱹ ᱞᱚᱴᱚᱢ ᱩᱛᱟᱹᱨᱚᱜᱼᱟ ᱡᱩᱫᱤ ᱢᱤᱫ ᱯᱟᱹᱨᱤᱥ ᱨᱮᱵᱚᱱ ᱵᱟᱯᱞᱟᱜᱼᱟ, ᱡᱟᱦᱟᱸ ᱞᱮᱠᱟ ᱫᱚ ᱦᱟᱸᱜ ᱧᱤᱫᱟᱹ ᱱᱤᱞᱚᱢᱚᱱᱤ ᱜᱚᱢᱠᱮ ᱛᱟᱹᱠᱤᱱ, ᱵᱷᱚᱵᱮᱱᱫᱨᱚ ᱜᱚᱢᱠᱮ ᱛᱟᱹᱠᱤᱱᱟᱜ ᱠᱟᱛᱷᱟ ᱛᱟᱞᱟᱛᱮ ᱦᱟᱸᱜ ᱵᱟᱲᱟᱭᱮᱱᱟ᱾ ᱮᱠᱮᱵᱟᱨᱮ ᱵᱷᱚᱵᱮᱱᱫᱨᱚ ᱜᱚᱢᱠᱮ, ᱡᱟᱦᱟᱸ ᱞᱮᱠᱟ ᱫᱚ ᱡᱩᱫᱤ ᱢᱟᱱᱮ ᱯᱟᱹᱨᱤᱥ ᱯᱟᱹᱨᱤᱥ ᱢᱩᱫᱽᱨᱮ ᱵᱟᱯᱞᱟ ᱦᱩᱭᱮᱱᱟ, ᱵᱟᱝ ᱵᱟᱲᱟᱭ ᱠᱟᱛᱮᱫ ᱜᱮ ᱠᱚᱲᱟ ᱠᱩᱲᱤ ᱠᱤᱱ ᱫᱩᱞᱟᱹᱲ ᱠᱮᱫᱟ ᱠᱤᱱ, ᱵᱟᱯᱞᱟ ᱦᱩᱭᱮᱱᱟ, ᱚᱱᱟ ᱛᱟᱭᱚᱢ ᱚᱠᱟ ᱞᱮᱠᱟᱱᱟᱜ ᱠᱟᱹᱢᱤ ᱦᱚᱨᱟ? ᱟᱵᱚ ᱱᱟᱦᱟᱜ ᱵᱟᱯᱞᱟ ᱵᱚᱱ ᱯᱨᱚᱛᱷᱚᱢ ᱵᱚᱱ ᱧᱟᱢᱟ, ᱚᱠᱟ ᱫᱚ ᱵᱟᱯᱞᱟ ᱠᱚ ᱢᱮᱛᱟᱜᱟᱜ ᱠᱟᱱᱟ᱾ ᱠᱚᱲᱟ ᱠᱩᱲᱤ ᱠᱤᱱ ᱠᱟᱹᱭ ᱠᱮᱜᱼᱟ, ᱧᱟᱯᱟᱢ ᱮᱱᱟ ᱠᱤᱱ, ᱵᱚᱱ ᱵᱟᱰᱟᱭ ᱠᱮᱫ ᱜᱮᱭᱟ᱾ ᱚᱲᱟᱜ ᱛᱮ ᱥᱮᱴᱮᱨ ᱠᱮᱫᱮᱭᱟ, ᱨᱟᱠᱟᱵ ᱦᱮᱡ ᱮᱱᱟ ᱠᱤᱱ᱾ ᱨᱟᱠᱟᱵ ᱦᱮᱡ ᱮᱱᱠᱤᱱ ᱛᱟᱭᱚᱢ ᱟᱭᱳᱼᱵᱟᱵᱟ, ᱢᱟᱱᱮ ᱠᱚᱲᱟᱴᱟᱜ ᱟᱭᱳᱼᱵᱟᱵᱟ ᱚᱲᱟᱜ ᱮ ᱥᱮᱴᱮᱨ ᱠᱮᱫᱮᱭᱟ᱾ ᱥᱮᱴᱮᱨ ᱠᱮᱫᱮ ᱛᱮ ᱛᱟᱭᱚᱢ ᱡᱚᱠᱷᱚᱱ ᱱᱟᱦᱟᱜ ᱠᱩᱲᱤ ᱥᱟᱶ ᱮ ᱦᱮᱡ ᱟᱠᱟᱱᱟ, ᱮᱱᱠᱷᱟᱱ ᱫᱚ ᱱᱟᱦᱟᱜ ᱩᱱᱤ ᱠᱩᱞᱤ ᱠᱩᱯᱩᱞᱤ ᱠᱟᱱᱟᱭ᱾ ᱟᱨ ᱟᱡᱛᱮ ᱠᱩᱞᱤ ᱱᱟᱦᱟᱜ ᱵᱟᱭ ᱤᱫᱤ ᱞᱮᱫ ᱠᱷᱟᱹᱛᱤᱨ ᱱᱟᱦᱟᱜ ᱮᱱᱠᱷᱟᱱ ᱱᱚᱰᱮ ᱦᱟᱸᱜ ᱵᱷᱚᱵᱮᱱᱫᱨᱚ ᱜᱚᱢᱠᱮ ᱱᱮᱴᱣᱟᱨᱠ ᱛᱟᱭ ᱯᱨᱚᱵᱞᱮᱢ ᱠᱮᱫᱟᱭ᱾ ᱱᱤᱞᱟᱹᱢᱚᱱᱤ ᱜᱚᱢᱠᱮ, ᱦᱳᱭ, ᱡᱟᱦᱟᱸ ᱞᱮᱠᱟ ᱫᱚ, ᱡᱟᱦᱟᱸ ᱠᱩᱠᱞᱤ ᱜᱮ ᱛᱟᱦᱮᱸ ᱠᱟᱱᱟ ᱵᱷᱚᱵᱮᱱᱫᱨᱚ ᱜᱚᱢᱠᱮ ᱴᱷᱮᱱ, ᱡᱟᱦᱟᱸ ᱫᱚ ᱡᱩᱫᱤ ᱯᱟᱹᱨᱤᱥ ᱯᱟᱹᱨᱤᱥ ᱵᱟᱯᱞᱟ ᱦᱩᱭᱮᱱᱟ, ᱵᱮᱵᱷᱩᱞ ᱛᱮ ᱦᱩᱭᱱᱟ, ᱠᱚᱲᱟ ᱠᱩᱲᱤ ᱠᱤᱱ ᱫᱩᱞᱟᱹᱲ ᱫᱩᱯᱞᱟᱹᱲ ᱠᱮᱫᱟ, ᱵᱟᱯᱞᱟ ᱦᱩᱭᱮᱱᱟ, ᱮᱱᱛᱮ ᱠᱷᱟᱱ ᱚᱲᱟᱜ ᱮ ᱥᱮᱴᱮᱨ ᱠᱮᱫᱮᱭᱟᱭ᱾ ᱚᱱᱟ ᱛᱟᱭᱚᱢ ᱡᱟᱦᱟᱸ ᱵᱟᱯᱞᱟ ᱦᱩᱭᱩᱜᱼᱟ ᱥᱮ ᱩᱱᱠᱤᱱ ᱦᱟᱸᱜ, ᱚᱱᱟ ᱛᱟᱭᱚᱢ ᱨᱮᱱᱟᱜ ᱠᱟᱹᱢᱤ ᱦᱚᱨᱟ ᱠᱚ ᱚᱠᱟ ᱞᱮᱠᱟ ᱛᱟᱦᱮᱱᱟ? ᱧᱮᱞ ᱵᱤᱱ, ᱡᱟᱦᱟᱸ ᱠᱩᱠᱞᱤ ᱵᱤᱱ ᱟᱹᱜᱩ ᱠᱮᱜᱼᱟ, ᱮᱱᱟᱝ ᱨᱮ ᱱᱟᱦᱟᱜ ᱵᱚ ᱢᱮᱱ ᱠᱮᱜᱼᱟ ᱡᱮ ᱢᱤᱫ ᱯᱟᱹᱨᱤᱥ ᱵᱟᱯᱞᱟ ᱫᱚ ᱵᱟᱭ ᱜᱟᱱᱚᱜᱼᱟ᱾ ᱡᱩᱫᱤ ᱢᱤᱫ ᱯᱟᱹᱨᱤᱥ ᱵᱟᱯᱞᱟ ᱜᱟᱱᱚᱜ ᱜᱮᱭᱟ ᱦᱩᱱᱟᱹᱝ, ᱟᱵᱚ ᱫᱚ ᱡᱟᱦᱟᱸ ᱛᱤᱱᱟᱹᱜ ᱜᱮ ᱛᱮᱦᱮᱧ ᱡᱟᱦᱟᱸ ᱛᱤᱱᱟᱹᱜ ᱥᱟᱨ ᱥᱟᱹᱜᱩᱱ ᱠᱟᱛᱮ ᱵᱟᱹᱦᱩ ᱠᱚᱵᱚ ᱧᱟᱢᱮᱫ ᱠᱚᱣᱟ ᱵᱚ, ᱮᱱᱠᱷᱟᱱ ᱢᱟ ᱛᱚ ᱦᱩᱱᱟᱹᱝ ᱜᱟᱱᱚᱜ ᱜᱮᱭᱟ ᱛᱟᱵᱚᱱ᱾ ᱜᱟᱱᱚᱜ ᱠᱷᱟᱱ ᱢᱟ ᱢᱤᱫ ᱯᱟᱹᱨᱤᱥ ᱨᱮᱦᱚᱸ ᱚᱱᱟ ᱵᱚ ᱧᱟᱢ ᱠᱚᱜᱮᱭᱟ᱾ ᱵᱟᱝ ᱦᱩᱱᱟᱹᱝ ᱟᱵᱚ ᱢᱟ ᱡᱟᱹᱛᱤ ᱜᱩᱛᱤ ᱨᱮᱦᱚᱸ ᱡᱩᱫᱤ ᱛᱮᱦᱮᱧ ᱟᱵᱚ ᱢᱤᱫᱴᱟᱝ ᱯᱟᱹᱨᱤᱥ ᱨᱮᱱ ᱦᱚᱲ ᱠᱟᱱᱟ ᱵᱚ, ᱡᱩᱫᱤ ᱢᱤᱫᱴᱟᱝ ᱯᱟᱹᱨᱤᱥ ᱨᱮ ᱜᱟᱱᱚᱜ ᱜᱮᱭᱟ, ᱮᱱᱠᱷᱟᱱ ᱚᱱᱟ ᱢᱤᱫᱴᱟᱝ ᱯᱟᱹᱨᱤᱥ ᱨᱮᱱ ᱦᱚᱲ ᱜᱮᱵᱚ ᱜᱟᱱ ᱜᱮᱭᱟ ᱵᱚ᱾ ᱡᱚᱛᱚ ᱦᱚᱲ ᱜᱮᱵᱚᱱ ᱜᱟᱱ ᱜᱮᱭᱟ, ᱯᱟᱹᱨᱤᱥ ᱢᱤᱫ ᱮᱱ ᱨᱮᱦᱚᱸ ᱪᱮᱫ ᱪᱮᱠᱟᱭᱮᱱ ᱛᱮ ᱜᱟᱱᱚᱜ ᱜᱮᱭᱟ᱾ ᱚᱱᱟ ᱠᱷᱟᱹᱛᱤᱨ ᱛᱮ, ᱚᱱᱟ ᱨᱮᱭᱟᱜ ᱵᱟᱝ ᱜᱟᱱᱚᱜ ᱠᱷᱟᱹᱛᱤᱨ ᱛᱮᱜᱮ ᱱᱟᱜ ᱛᱮᱦᱮᱧ ᱫᱚ ᱵᱟᱹᱦᱩ ᱵᱚ ᱧᱟᱢᱮᱫ ᱠᱚᱣᱟ, ᱵᱟᱹᱦᱩ ᱵᱚ ᱵᱟᱪᱷᱟᱣᱮᱫ ᱠᱚᱣᱟ᱾ ᱟᱨ ᱵᱟᱹᱦᱩ ᱡᱚᱠᱷᱚᱱ ᱵᱚ ᱢᱟᱱᱮ ᱯᱟᱱᱛᱮ ᱠᱚᱣᱟ ᱵᱚ, ᱚᱱᱟ ᱞᱟᱹᱜᱤᱫ ᱛᱮ ᱠᱷᱟᱱ ᱫᱚ ᱟᱵᱚ ᱟᱹᱰᱤᱜᱟᱱ ᱵᱤᱫᱷᱤ ᱵᱤᱫᱷᱟᱱ, ᱟᱹᱰᱤᱜᱟᱱ ᱨᱟᱭ, ᱟᱨ ᱚᱱᱟ ᱞᱟᱹᱜᱤᱫ ᱛᱮᱫᱚ ᱟᱵᱚ ᱥᱟᱨ ᱥᱟᱹᱜᱩᱱ ᱠᱚ ᱧᱮᱞ ᱦᱩᱭᱩᱜᱼᱟ, ᱮᱢᱟᱱ ᱦᱩᱭᱩᱜᱼᱟ᱾ ᱡᱚᱠᱷᱚᱱ ᱥᱟᱨ ᱥᱟᱹᱜᱩᱱ ᱨᱮ ᱵᱚ ᱧᱮᱞᱮᱜᱼᱟ, ᱡᱚᱠᱷᱚᱱ ᱱᱟᱜ ᱡᱟᱦᱟᱸ ᱨᱮᱜᱮ ᱠᱩᱲᱤ ᱧᱮᱞ ᱵᱚ ᱪᱟᱞᱟᱜ ᱠᱟᱱᱟ, ᱵᱟᱠᱷᱟᱱ ᱫᱚ ᱵᱟᱹᱦᱩ ᱞᱟᱹᱜᱤᱫ ᱱᱟᱜ ᱧᱮᱧᱮᱞ ᱵᱚ ᱪᱟᱞᱟᱜ ᱠᱟᱱᱟ, ᱚᱱᱟ ᱞᱟᱹᱜᱤᱫ ᱛᱮᱠᱷᱟᱱ ᱫᱚ ᱟᱵᱚ ᱵᱚ ᱧᱮᱞᱮᱜᱼᱟ ᱡᱮ ᱩᱱᱠᱩ ᱢᱟᱲᱟᱝ ᱵᱚ ᱠᱩᱞᱤᱭᱮᱫ ᱠᱚᱣᱟ, ᱡᱟᱹᱛᱤ ᱯᱟᱹᱨᱤᱥ ᱠᱟᱛᱷᱟ ᱵᱚ ᱠᱩᱞᱤᱭᱮᱫ ᱠᱚᱣᱟ᱾ ᱮᱱᱠᱷᱟᱱ ᱚᱸᱰᱮ ᱜᱟᱱᱚᱜ ᱵᱟᱝ ᱜᱟᱱᱚᱜ ᱠᱟᱛᱷᱟ ᱢᱤᱫᱴᱟᱝ ᱠᱟᱛᱷᱟ ᱦᱤᱡᱩᱜ ᱠᱟᱱᱟ᱾ ᱚᱱᱟ ᱠᱷᱟᱹᱛᱤᱨ ᱛᱮ ᱮᱠᱮᱵᱟᱨᱮ ᱱᱤᱞᱚᱢᱚᱱᱤ ᱜᱚᱝᱠᱮᱧ ᱵᱩᱡᱷᱟᱹᱣ ᱠᱮᱫᱟ, ᱚᱱᱟ ᱠᱟᱛᱷᱟ ᱵᱩᱡᱷᱟᱹᱣ ᱮᱱᱟ ᱮᱠᱮᱵᱟᱨᱮ᱾ ᱵᱷᱚᱵᱮᱱᱫᱚᱨ ᱜᱚᱝᱠᱮ ᱴᱷᱮᱱ ᱤᱧ ᱪᱟᱞᱟᱜᱼᱟ᱾ ᱵᱷᱚᱵᱮᱱᱫᱚᱨ ᱜᱚᱝᱠᱮ, ᱱᱤᱞᱚᱢᱚᱱᱤ ᱜᱚᱝᱠᱮ ᱦᱚᱸ ᱚᱱᱟ ᱠᱟᱛᱷᱟ ᱜᱮ ᱢᱮᱱ ᱠᱮᱫᱟᱭ, ᱮᱱᱛᱮ ᱠᱷᱟᱱ ᱵᱮᱵᱷᱩᱞ ᱛᱮᱠᱚ ᱟᱹᱜᱩ ᱠᱮᱫᱮᱭᱟ ᱠᱚ, ᱟᱹᱜᱩ ᱥᱮᱴᱮᱨ ᱠᱮᱫᱮᱭᱟᱭ ᱚᱲᱟᱜ᱾ ᱟᱵᱚᱱᱟᱜ ᱵᱟᱝ ᱜᱟᱱᱚᱜᱼᱟ, ᱱᱚᱣᱟ ᱮᱠᱵᱟᱨᱮ ᱵᱩᱴᱟᱹ ᱠᱟᱛᱷᱟ ᱠᱟᱱᱟ᱾ ᱮᱠᱮᱵᱟᱨᱮ, ᱮᱱᱠᱷᱟᱱ ᱟᱹᱜᱩ ᱥᱮᱴᱮᱨ ᱠᱮᱫᱮᱭᱟᱭ ᱚᱲᱟᱜ ᱛᱮ, ᱚᱱᱟ ᱛᱟᱭᱚᱢ ᱩᱱᱤ ᱠᱩᱲᱤ ᱟᱨ ᱠᱚᱲᱟ ᱮᱠᱮᱵᱟᱨᱮ ᱢᱟᱱᱮ ᱵᱟᱹᱠᱤᱱ ᱨᱮᱵᱮᱱᱚᱜ ᱠᱟᱱᱟ ᱪᱷᱟᱯᱟ ᱥᱟᱹᱲᱤ ᱞᱟᱹᱜᱤᱫ ᱛᱮ, ᱮᱱᱠᱷᱟᱱ ᱪᱮᱫ ᱜᱷᱚᱴᱚᱱ ᱚᱸᱰᱮ? ᱚᱱᱟ ᱡᱟᱭᱜᱟ ᱨᱮ ᱚᱠᱟ ᱞᱮᱠᱟᱱᱟᱜ ᱠᱟᱹᱢᱤ ᱦᱚᱨᱟ? ᱱᱚᱣᱟ ᱡᱟᱦᱟᱸ ᱠᱟᱹᱢᱤ ᱦᱚᱨᱟ ᱱᱟᱦᱟᱜ ᱛᱮᱦᱮᱧ ᱢᱤᱫ ᱦᱚᱲ ᱠᱤᱱ ᱨᱟᱠᱟᱵ ᱦᱮᱡ ᱮᱱᱟ ᱠᱤᱱ, ᱡᱟᱹᱛᱤ ᱯᱟᱹᱨᱤᱥ ᱵᱚᱱ ᱠᱩᱞᱤ ᱠᱮᱫ ᱠᱤᱱᱟ, ᱟᱹᱠᱤᱱ ᱡᱟᱦᱟᱸ ᱵᱟᱱᱟᱨ ᱜᱮ ᱢᱤᱫᱴᱟᱝ ᱯᱟᱹᱨᱤᱥ ᱦᱚᱲ ᱠᱤᱱ ᱚᱰᱚᱠᱮᱱᱟ᱾ ᱟᱫᱚ ᱚᱸᱰᱮ ᱫᱚ ᱛᱟᱭᱚᱢ ᱫᱚ ᱟᱵᱚ ᱫᱚ ᱢᱚᱬᱮ ᱦᱚᱲᱟᱜ ᱫᱚ ᱠᱟᱹᱢᱤ ᱫᱚ ᱪᱟᱵᱟᱭᱮᱱᱟ᱾ ᱵᱟᱝ ᱜᱟᱱᱚᱜᱟᱜ ᱡᱤᱱᱤᱥᱴᱟ ᱡᱩᱫᱤ ᱟᱹᱵᱤᱱ ᱵᱤᱱ ᱠᱟᱹᱢᱤᱭᱮᱫᱼᱟ, ᱮᱱᱠᱷᱟᱱ ᱢᱚᱬᱮ ᱦᱚᱲ ᱱᱟᱦᱟᱜ ᱵᱤᱱ ᱜᱟᱹᱞᱛᱤᱭᱮᱫᱼᱟ᱾ ᱪᱤᱠᱟᱹᱛᱮ ᱢᱤᱫ ᱦᱚᱲᱟᱜ ᱜᱟᱹᱞᱛᱤ ᱜᱟᱹᱞᱛᱤ ᱛᱮ ᱟᱹᱛᱩ ᱦᱚᱲ ᱵᱤᱱ ᱜᱟᱹᱞᱛᱤᱭᱟ, ᱟᱹᱛᱩ ᱦᱚᱲᱟᱜ ᱜᱟᱹᱞᱛᱤ ᱜᱟᱹᱞᱛᱤ ᱛᱮ ᱱᱟᱦᱟᱜ ᱥᱚᱢᱟᱡᱽ ᱥᱟᱶᱛᱟ ᱩᱛᱟᱹᱨ ᱜᱟᱹᱞᱛᱤᱜᱼᱟ᱾ ᱚᱱᱟᱛᱮ ᱱᱚᱝᱠᱟᱱᱟᱜ ᱠᱟᱛᱷᱟ ᱨᱮᱫᱚ ᱛᱟᱦᱚᱞᱮ ᱩᱱᱠᱤᱱ ᱫᱚ ᱚᱠᱟ ᱞᱮᱠᱟ ᱠᱤᱱ ᱛᱟᱦᱮᱱᱟ? ᱮᱠᱮᱵᱟᱨᱮ ᱵᱷᱚᱵᱮᱱᱫᱚᱨ ᱜᱚᱝᱠᱮ, ᱩᱱᱠᱤᱱ ᱡᱟᱦᱟᱸᱭ ᱠᱚᱲᱟ ᱜᱤᱫᱟᱹᱨ ᱠᱩᱲᱤ ᱜᱤᱫᱟᱹᱨ ᱠᱤᱱ ᱧᱟᱯᱟᱢ ᱮᱱᱟ ᱯᱟᱹᱨᱤᱥ ᱯᱟᱹᱨᱤᱥ, ᱩᱱᱠᱤᱱ ᱫᱚ ᱚᱠᱟ ᱞᱮᱠᱟ ᱥᱟᱹᱜᱟᱹᱭ ᱛᱮᱠᱤᱱ ᱛᱟᱦᱮᱱᱟ? ᱦᱳᱭ, ᱵᱟᱝ, ᱚᱱᱟ ᱜᱮ ᱱᱟᱦᱟᱜ ᱞᱤᱧ ᱢᱮᱱᱮᱫᱼᱟ᱾ ᱱᱩᱠᱤᱱ ᱞᱮᱠᱟᱱᱟᱜ ᱠᱟᱛᱷᱟ ᱨᱮᱫᱚ ᱟᱹᱜᱤᱞ ᱦᱟᱯᱲᱟᱢ ᱡᱩᱜᱽ ᱨᱮᱫᱚ ᱱᱚᱝᱠᱟᱱ ᱠᱚᱫᱚ ᱠᱚ ᱡᱟᱞᱟᱢ ᱵᱮᱸᱫᱮᱧ ᱠᱟᱛᱮ ᱠᱚ ᱨᱟᱠᱟᱵ ᱞᱮᱫ ᱠᱚᱣᱟ ᱵᱩᱨᱩ ᱛᱮ᱾ ᱚᱠᱛᱚ ᱛᱟᱦᱮᱸ ᱠᱟᱱᱟ᱾ ᱛᱚᱵᱮ ᱛᱮᱦᱮᱧᱟᱜ ᱚᱠᱛᱚ ᱨᱮ ᱱᱟᱦᱟᱜ ᱥᱚᱥᱱᱚᱜ ᱡᱩᱜᱽ ᱢᱮᱱ ᱠᱷᱟᱹᱛᱤᱨ ᱱᱟᱦᱟᱜ ᱵᱚᱱ ᱢᱮᱱᱮᱜᱼᱟ ᱡᱮ ᱚᱱᱟ ᱡᱤᱱᱤᱥ ᱠᱚᱫᱚ ᱛᱮᱦᱮᱧ ᱟᱹᱱ ᱟᱹᱨᱤ ᱠᱟᱹᱢᱤ ᱫᱟᱲᱮᱭᱟᱜᱼᱟ᱾ ᱢᱤᱫᱴᱟᱝ ᱢᱟᱵᱚᱱ ᱠᱟᱹᱢᱤ ᱫᱟᱲᱮᱭᱟᱜ ᱜᱮᱭᱟ᱾ ᱚᱱᱟ ᱠᱟᱹᱢᱤ ᱫᱚ ᱦᱩᱭᱩᱜ ᱠᱟᱱᱟ ᱱᱚᱣᱟ, ᱡᱮ ᱩᱱᱠᱤᱱ ᱧᱩᱛᱩᱢ ᱛᱮ ᱢᱟᱹᱡᱷᱤ ᱢᱚᱬᱮ ᱦᱚᱲ ᱵᱟᱵᱚᱱ ᱫᱩᱲᱩᱵ ᱛᱤᱸᱜᱩᱱᱟ᱾ ᱩᱱᱤ ᱚᱲᱟᱜ ᱨᱮᱫᱚ ᱟᱹᱠᱤᱱ ᱵᱩᱰᱷᱟᱹ ᱵᱩᱰᱷᱤ ᱞᱮᱠᱟ ᱠᱤᱱ ᱛᱟᱦᱮᱱ, ᱠᱤᱵᱟ ᱟᱯᱟᱱ ᱟᱹᱯᱤᱱ ᱠᱤᱱ ᱪᱷᱩᱰᱟᱹᱨ ᱮᱱ, ᱚᱱᱠᱟ ᱠᱤᱱ ᱛᱟᱦᱮᱱᱟ᱾ ᱡᱩᱫᱤᱭᱳ ᱚᱱᱟ ᱟᱹᱞᱤᱧᱟᱜ ᱢᱚᱛᱚ ᱱᱟᱦᱟᱜ ᱞᱤᱧ ᱮᱢᱮᱜᱼᱟ, ᱱᱚᱣᱟ ᱫᱚ, ᱚᱱᱟ ᱫᱚ ᱠᱚᱱᱠᱞᱩᱡᱚᱱ ᱫᱚ ᱱᱟᱦᱟᱜ ᱵᱟᱝ ᱠᱟᱱᱟ᱾ ᱡᱩᱫᱤᱭᱳ ᱜᱤᱫᱽᱨᱟᱹ ᱯᱤᱫᱽᱨᱟᱹ ᱠᱚ ᱦᱩᱭᱮᱱ ᱜᱮᱭᱟ, ᱮᱱᱠᱷᱟᱱ ᱫᱚ ᱱᱟᱦᱟᱜ ᱟᱹᱠᱤᱱ ᱢᱟ ᱵᱟᱵᱚ ᱵᱟᱯᱞᱟ ᱟᱠᱟᱫ ᱠᱤᱱᱟ, ᱟᱨ ᱪᱮᱫ ᱞᱮᱠᱟ ᱩᱱᱠᱤᱱᱟᱜ ᱪᱷᱩᱛ ᱵᱚᱱ ᱯᱷᱮᱲᱟᱣᱟ? ᱱᱚᱣᱟ ᱠᱮᱥ ᱨᱮᱫᱚ ᱟᱠᱚ ᱡᱟᱦᱟᱸ ᱡᱟᱹᱛᱤ ᱜᱩᱥᱴᱤ ᱠᱚ ᱦᱚᱸ ᱫᱣᱟᱨᱟ ᱛᱮᱦᱚᱸ ᱠᱟᱹᱢᱤ ᱫᱚ ᱱᱟᱦᱟᱜ ᱵᱟᱝ ᱜᱟᱱᱚᱜ ᱞᱮᱠᱟᱱ ᱠᱟᱛᱷᱟ ᱠᱟᱱᱟ᱾ ᱛᱚᱵᱮ ᱯᱟᱯ ᱟᱠᱟᱫ ᱠᱤᱱ, ᱯᱟᱯ ᱚᱠᱟ ᱛᱮᱵᱚᱱ ᱦᱟᱱᱛᱮ ᱱᱟᱛᱮ ᱜᱤᱰᱤ ᱠᱟᱜᱼᱟ? ᱡᱚᱠᱷᱚᱱ ᱯᱟᱯ ᱵᱟᱵᱚ ᱦᱟᱱᱛᱮ ᱱᱟᱛᱮ ᱜᱤᱰᱤ ᱠᱟᱜᱼᱟ, ᱚᱱᱟᱛᱮ ᱡᱟᱦᱟᱸᱭ ᱠᱚ ᱱᱟᱦᱟᱜ ᱠᱚ ᱢᱮᱱᱟᱜ ᱠᱚᱣᱟ, ᱡᱟᱹᱛᱤ ᱜᱩᱥᱴᱤ ᱨᱤᱱ ᱠᱚᱲᱟ ᱠᱚ ᱵᱟᱠᱷᱟᱱ ᱵᱚᱭᱦᱟ ᱠᱚᱲᱟ ᱠᱚ ᱢᱮᱱᱟᱜ ᱠᱚᱣᱟ, ᱩᱱᱠᱩ ᱜᱤᱫᱽᱨᱟᱹ ᱫᱚ ᱩᱱᱠᱩᱣᱟᱜ ᱧᱩᱛᱩᱢ ᱛᱮ ᱪᱷᱩᱛ ᱵᱚᱱ ᱯᱷᱮᱲᱟᱣ ᱠᱟᱜᱼᱟ ᱦᱩᱱᱟᱹᱝᱚᱜ᱾ ᱪᱷᱩᱛ ᱛᱮᱫ ᱫᱚ ᱪᱤᱠᱟᱹᱛᱮ ᱟᱹᱛᱩ ᱪᱷᱩᱣᱟᱹᱛᱚᱜ ᱠᱟᱱ ᱠᱷᱟᱹᱛᱤᱨ ᱛᱮ ᱱᱟᱦᱟᱜ ᱚᱱᱟ ᱪᱷᱩᱛ ᱫᱚᱵᱚᱱ ᱯᱷᱮᱲᱟᱣ ᱠᱟᱜᱼᱟ᱾ ᱩᱱᱠᱤᱱᱟᱜ ᱠᱟᱹᱢᱤ ᱦᱚᱨᱟ ᱫᱚ ᱪᱟᱵᱟᱜᱼᱟ᱾ ᱡᱮᱦᱮᱛᱩ ᱪᱷᱩᱣᱟᱹᱛ ᱮᱱᱟ ᱟᱹᱛᱩ, ᱪᱷᱩᱛ ᱵᱚᱱ ᱯᱷᱮᱲᱟᱣᱟ᱾ ᱟᱨ ᱟᱹᱠᱤᱱ ᱫᱚ ᱱᱟᱦᱟᱜ ᱵᱟᱵᱚ ᱫᱩᱲᱩᱵ ᱛᱤᱸᱜᱩ ᱠᱤᱱᱟ, ᱪᱤᱠᱟᱹᱛᱮ ᱟᱹᱠᱤᱱᱟᱜ ᱧᱩᱛᱩᱢ ᱛᱮ ᱵᱟᱵᱚ ᱫᱩᱲᱩᱵ ᱛᱤᱸᱜᱩ ᱟᱠᱟᱱᱟ, ᱡᱮᱦᱮᱛᱩ ᱱᱟᱣᱟ ᱜᱤᱫᱽᱨᱟᱹᱭ ᱦᱮᱡ ᱟᱠᱟᱱᱟ, ᱚᱱᱟ ᱦᱤᱥᱟᱹᱵ ᱛᱮ ᱪᱷᱩᱛ ᱫᱚᱵᱚ ᱯᱷᱮᱲᱟᱣ ᱠᱟᱜᱼᱟ᱾ ᱟᱨ ᱵᱟᱫ ᱵᱟᱹᱠᱤᱭᱟᱜ ᱠᱟᱹᱢᱤ ᱦᱚᱨᱟ ᱫᱚ ᱱᱟᱦᱟᱜ ᱟᱵᱚᱣᱟᱜ ᱠᱟᱹᱢᱤ ᱫᱚ ᱵᱟᱝ ᱠᱟᱱᱟ᱾ ᱱᱚᱣᱟ ᱠᱷᱟᱱ ᱫᱚ ᱮᱠᱮᱵᱟᱨᱮ ᱱᱤᱞᱚᱢᱚᱱᱤ ᱜᱚᱝᱠᱮ ᱴᱷᱮᱱᱤᱧ ᱪᱟᱞᱟᱜᱼᱟ᱾ ᱵᱩᱡᱷᱟᱹᱣ ᱮᱱᱟ ᱚᱠᱟ ᱞᱮᱠᱟᱱᱟᱜ ᱱᱚᱣᱟ ᱱᱚᱰᱮ ᱥᱤᱥᱴᱮᱢ ᱦᱟᱛᱟᱣ ᱦᱩᱭᱩᱜᱼᱟ, ᱮᱱᱠᱷᱟᱱ ᱵᱩᱡᱷᱟᱹᱣ ᱮᱱᱟ᱾ ᱱᱤᱞᱚᱢᱚᱱᱤ ᱜᱚᱝᱠᱮ, ᱱᱚᱣᱟ ᱡᱟᱭᱜᱟ ᱨᱮ ᱱᱚᱝᱠᱟ ᱦᱚᱸ ᱧᱮᱞ ᱟᱠᱟᱱᱟ, ᱠᱤᱪᱷᱩ ᱠᱤᱪᱷᱩ ᱡᱟᱭᱜᱟ ᱨᱮᱫᱚ ᱡᱮ ᱦᱚᱸᱜᱼᱚᱭ ᱡᱟᱦᱟᱸ ᱞᱮᱠᱟ ᱯᱟᱹᱨᱤᱥ ᱯᱟᱹᱨᱤᱥ ᱠᱚ ᱧᱟᱯᱟᱢ ᱮᱱᱟ ᱠᱤᱱ ᱠᱚᱲᱟ ᱜᱤᱫᱟᱹᱨ ᱠᱩᱲᱤ ᱜᱤᱫᱟᱹᱨ, ᱩᱱ ᱚᱠᱛᱚ ᱱᱚᱣᱟ ᱦᱚᱸ ᱧᱮᱞ ᱟᱠᱟᱱᱟ ᱡᱮ ᱢᱟᱹᱡᱷᱤ ᱵᱟᱵᱟ ᱠᱚ ᱩᱱᱠᱤᱱ ᱨᱮᱱ ᱡᱟᱦᱟᱸᱭ ᱟᱯᱟᱛ ᱢᱮᱱᱟᱜ ᱠᱚᱣᱟ, ᱦᱚᱭᱛᱳ ᱠᱩᱲᱤ ᱟᱯᱟᱛ ᱠᱚ ᱠᱤᱨᱤᱧᱮᱭᱟ ᱠᱚ, ᱥᱮ ᱠᱩᱲᱤ ᱟᱯᱟᱛ ᱢᱤᱫᱴᱟᱝ ᱮᱴᱟᱜ ᱯᱟᱹᱨᱤᱥ ᱨᱤᱱᱤᱡ ᱠᱚ ᱠᱤᱨᱤᱧᱮ ᱛᱮ ᱩᱱᱤ ᱠᱩᱲᱤ ᱜᱤᱫᱽᱨᱟᱹ, ᱚᱱᱟ ᱞᱮᱠᱟᱛᱮ ᱟᱨᱦᱚᱸ ᱠᱟᱹᱢᱤ ᱦᱚᱨᱟ ᱠᱚ ᱠᱚᱨᱟᱣ ᱟᱠᱚ᱾ ᱟᱫᱚ ᱦᱚᱸᱜᱼᱚᱭ ᱱᱚᱣᱟᱴᱟᱜ ᱚᱠᱟ ᱞᱮᱠᱟᱢ ᱧᱮᱞ ᱮᱫᱟ? ᱡᱟᱦᱟᱸ ᱚᱱᱟ ᱠᱤᱨᱤᱧ ᱦᱚᱭᱛᱳ ᱢᱩᱨᱢᱩ ᱯᱟᱹᱨᱤᱥ ᱨᱤᱱᱤᱡ ᱠᱩᱲᱤ ᱜᱤᱫᱽᱨᱟᱹ ᱠᱟᱱᱟᱭ, ᱢᱩᱨᱢᱩ ᱯᱟᱹᱨᱤᱥ ᱨᱤᱱᱤᱡ ᱠᱩᱲᱤ ᱜᱤᱫᱽᱨᱟᱹ ᱠᱟᱱᱟᱭ, ᱢᱩᱨᱢᱩ ᱯᱟᱹᱨᱤᱥ ᱨᱤᱱᱤᱡ ᱠᱚᱲᱟ ᱜᱤᱫᱽᱨᱟᱹ ᱠᱟᱱᱟᱭ, ᱮᱱᱠᱷᱟᱱ ᱥᱚᱨᱮᱱ ᱯᱟᱹᱨᱤᱥ ᱨᱤᱱᱤᱡ ᱟᱯᱟᱛ ᱠᱤᱨᱤᱧᱮᱭᱟᱭ ᱩᱱᱤ ᱠᱩᱲᱤ ᱜᱤᱫᱽᱨᱟᱹ, ᱚᱱᱟ ᱞᱮᱠᱟᱛᱮ ᱟᱨᱦᱚᱸ ᱠᱟᱹᱢᱤ ᱦᱚᱨᱟ ᱠᱚ ᱞᱟᱦᱟ ᱤᱫᱤᱭᱟ᱾ ᱵᱟᱝᱟ, ᱚᱱᱟ ᱵᱩᱡᱷᱟᱹᱣ ᱠᱮᱜᱼᱟ ᱞᱤᱧ᱾ ᱱᱚᱝᱠᱟᱱᱟᱜ ᱠᱮᱥ ᱟᱹᱰᱤ ᱜᱟᱱ ᱠᱟᱛᱷᱟ ᱨᱮᱠᱚ ᱱᱤᱛᱚᱜ ᱦᱚᱲ ᱠᱚ ᱵᱚᱲᱦᱮ ᱠᱚ ᱜᱟᱱᱮᱜᱼᱟ᱾ ᱡᱟᱹᱛᱤ ᱠᱚ ᱠᱤᱨᱤᱧᱮᱜᱼᱟ, ᱵᱟᱠᱷᱟᱱ ᱫᱚ ᱠᱚ ᱪᱷᱩᱛ ᱠᱚᱠᱚ ᱯᱷᱮᱲᱟᱣ ᱟᱹᱨᱩᱭᱮᱫ ᱠᱚᱣᱟ ᱠᱚ, ᱧᱩᱛᱩᱢ ᱟᱹᱨᱩᱭᱮᱫ ᱠᱚᱣᱟ ᱠᱚ, ᱟᱨ ᱵᱟᱠᱷᱟᱱ ᱫᱚ ᱱᱚᱝᱠᱟ ᱦᱚᱸᱠᱚ ᱠᱚᱨᱟᱣᱮᱜᱼᱟ, ᱡᱩᱫᱤ ᱢᱤᱫ ᱯᱟᱹᱨᱤᱥ ᱮᱱᱟ ᱠᱤᱱ, ᱩᱱᱤ ᱠᱩᱲᱤ ᱫᱚ ᱟᱨᱦᱚᱸ ᱡᱟᱦᱟᱸᱭ ᱜᱮ ᱮᱴᱟᱜᱤᱡ ᱦᱮᱢᱵᱨᱚᱢ ᱵᱟᱠᱷᱟᱱ ᱦᱟᱸᱥᱫᱟ ᱡᱟᱦᱟᱸᱭ ᱜᱮ ᱚᱲᱟᱜ ᱨᱮ ᱤᱫᱤ ᱠᱟᱛᱮ ᱟᱠᱚ ᱠᱚ ᱡᱟᱹᱛᱤ ᱨᱩᱣᱟᱹᱲᱮ ᱠᱟᱱᱟ ᱱᱟᱦᱟᱜ ᱠᱚ, ᱟᱨ ᱫᱚᱦᱲᱟ ᱠᱚ ᱡᱚᱱᱢᱚ ᱨᱩᱣᱟᱹᱲᱮ ᱠᱟᱱᱟ ᱠᱚ, ᱡᱟᱹᱛᱤ ᱠᱚ ᱮᱢᱟᱭ ᱠᱟᱱᱟ ᱢᱮᱱᱛᱮ᱾ ᱱᱚᱣᱟ ᱠᱚᱫᱚ ᱟᱨᱴᱤᱯᱷᱤᱥᱤᱭᱟᱞ ᱠᱟᱱᱟ, ᱱᱚᱣᱟ ᱠᱚᱫᱚ ᱱᱟᱴᱚᱠ ᱠᱟᱱᱟ, ᱱᱚᱣᱟ ᱠᱚᱫᱚ ᱢᱤᱫᱴᱟᱝ ᱧᱮᱞ ᱦᱚᱪᱚ ᱡᱤᱱᱤᱥ ᱠᱟᱱᱟ, ᱱᱚᱣᱟ ᱠᱚᱫᱚ ᱵᱟᱭ ᱜᱟᱱᱚᱜᱼᱟ, ᱱᱮᱪᱟᱨᱟᱞ ᱡᱤᱱᱤᱥ ᱨᱮᱫᱚ ᱵᱟᱭ ᱜᱟᱱᱚᱜᱼᱟ᱾ ᱟᱪᱪᱷᱟ, ᱡᱩᱫᱤ ᱩᱱᱤ ᱠᱩᱲᱤ ᱡᱩᱫᱤ ᱚᱸᱰᱮ ᱵᱟᱭ ᱛᱟᱦᱮᱸ ᱞᱮᱱᱟ, ᱢᱟᱱᱮ ᱩᱱᱤ ᱡᱟᱦᱟᱸᱭ ᱢᱩᱨᱢᱩ ᱚᱲᱟᱜ ᱢᱩᱨᱢᱩ ᱚᱲᱟᱜ ᱠᱤᱱ ᱧᱟᱯᱟᱢ ᱮᱱᱟ, ᱩᱱᱤ ᱡᱩᱫᱤ ᱠᱩᱲᱤ ᱠᱚ ᱢᱮᱱ ᱠᱮᱜᱼᱟ, "ᱵᱟᱝ, ᱟᱞᱮ ᱦᱟᱸᱥᱫᱟ ᱚᱲᱟᱜ ᱨᱮ ᱤᱫᱤᱭᱮᱞᱮ, ᱟᱨ ᱩᱱᱤ ᱫᱚ ᱟᱞᱮ ᱞᱮ ᱦᱚᱭᱚ ᱢᱩᱰᱨᱟᱹ ᱨᱩᱣᱟᱹᱲ ᱠᱟᱛᱮ ᱟᱞᱮᱭᱤᱡ ᱦᱚᱯᱚᱱ ᱮᱨᱟ ᱮᱱᱟᱭ, ᱟᱨ ᱟᱯᱮ ᱤᱫᱤᱭᱮᱯᱮ", ᱮᱱᱠᱷᱟᱱ ᱩᱱᱤ ᱫᱚ ᱱᱟᱦᱟᱜ ᱠᱚ ᱧᱩᱛᱩᱢ ᱠᱮᱫᱮᱭᱟ ᱦᱟᱸᱥᱫᱟ ᱚᱲᱟᱜ ᱟᱨ ᱢᱩᱨᱢᱩ, ᱮᱱᱠᱷᱟᱱ ᱫᱚ ᱱᱟᱦᱟᱜ ᱠᱚ ᱢᱮᱱᱟ ᱮᱴᱟᱜ ᱯᱟᱹᱨᱤᱥ ᱮᱱ ᱠᱷᱟᱱ᱾ ᱟᱫᱚ ᱩᱱᱤ ᱡᱚᱠᱷᱚᱱ ᱚᱱᱟᱨᱮ ᱦᱟᱸᱥᱫᱟ ᱟᱠᱟᱱᱟ ᱢᱮᱱᱛᱮ ᱡᱟᱦᱟᱸ ᱵᱚᱱ ᱢᱮᱱᱟ, ᱡᱩᱫᱤ ᱩᱱᱤ ᱠᱩᱲᱤ ᱚᱸᱰᱮ ᱵᱟᱭ ᱛᱟᱦᱮᱸ ᱚᱰᱚᱠᱚᱜᱼᱟᱭ, ᱮᱱᱠᱷᱟᱱ ᱩᱱᱤ ᱫᱚ ᱩᱱ ᱡᱚᱦᱚᱜ ᱫᱚ ᱚᱠᱟ ᱵᱤᱱ ᱥᱟᱵᱮᱭᱟ? ᱦᱟᱸᱥᱫᱟ ᱵᱤᱱ ᱥᱟᱵᱮᱭᱟ ᱪᱮ ᱢᱩᱨᱢᱩ ᱵᱤᱱ ᱥᱟᱵᱮᱭᱟ? ᱚᱱᱟᱛᱮ ᱚᱱᱟ ᱦᱚᱸ ᱵᱟᱭ ᱜᱟᱱᱚᱜ ᱠᱟᱱᱟ᱾ ᱚᱱᱟ ᱠᱷᱟᱹᱛᱤᱨ ᱱᱮᱪᱟᱨᱟᱞ ᱡᱟᱦᱟᱸ ᱛᱮ ᱡᱚᱱᱢᱚᱭ ᱧᱟᱢ ᱟᱠᱟᱫ, ᱚᱱᱟ ᱫᱚ ᱵᱟᱵᱤᱱ ᱵᱚᱫᱚᱞ ᱫᱟᱲᱮᱭᱟᱜᱼᱟ᱾ ᱛᱮᱦᱮᱧ ᱠᱩᱲᱤ ᱫᱚ ᱵᱟᱯᱞᱟ ᱠᱟᱛᱮ ᱨᱮᱦᱚᱸ ᱚᱱᱟ ᱫᱚ ᱛᱟᱭ ᱵᱟᱭ ᱵᱚᱫᱚᱞᱚᱜᱼᱟ᱾ ᱚᱱᱟ ᱫᱚ ᱜᱚᱱᱚᱜ ᱜᱚᱜ ᱞᱟᱹᱜᱤᱫ ᱜᱮ, ᱢᱮᱱᱫᱚ ᱜᱤᱫᱽᱨᱟᱹ ᱯᱤᱫᱽᱨᱟᱹ ᱦᱩᱭᱩᱜ ᱞᱟᱹᱜᱤᱫ, ᱥᱚᱝᱥᱟᱨ ᱜᱚᱴᱷᱚᱱ ᱞᱟᱹᱜᱤᱫ ᱜᱮ ᱱᱟᱦᱟᱜ ᱚᱱᱟ ᱫᱚ ᱩᱱᱤᱭᱟᱜ ᱯᱟᱹᱨᱤᱥ ᱨᱮ ᱵᱚᱫᱚᱞᱚᱜᱼᱟᱭ᱾ ᱟᱨ ᱚᱱᱟ ᱵᱷᱳᱨ ᱜᱮ ᱵᱚᱫᱚᱞᱚᱜᱼᱟᱭ᱾ ᱡᱚᱠᱷᱚᱱ ᱚᱸᱰᱮ ᱠᱷᱚᱱ ᱡᱩᱫᱤ ᱡᱟᱦᱟᱸ ᱛᱤᱥ ᱠᱳᱱᱳ ᱠᱟᱨᱚᱱ ᱵᱚᱥᱚᱛᱚ ᱚᱰᱚᱠᱚᱜᱼᱟᱭ, ᱩᱱᱤ ᱠᱩᱲᱤ ᱫᱚ ᱟᱫᱚ ᱚᱱᱟ ᱢᱟᱲᱟᱝ ᱟᱜ ᱯᱟᱹᱨᱤᱥ ᱫᱚᱭ ᱥᱟᱵ ᱨᱩᱣᱟᱹᱲ ᱜᱮᱭᱟ, ᱚᱱᱟ ᱫᱚ ᱵᱟᱢ ᱵᱚᱫᱚᱞ ᱫᱟᱲᱮᱭᱟᱜᱼᱟ᱾ ᱡᱟᱱᱟᱢ ᱯᱟᱹᱨᱤᱥ ᱫᱚ ᱵᱟᱭ ᱵᱚᱫᱚᱞᱚᱜᱼᱟ, ᱚᱱᱟ ᱫᱚ ᱛᱟᱦᱮᱱ ᱜᱮᱭᱟ᱾ ᱛᱚᱵᱮ ᱚᱱᱮ ᱚᱱᱟ ᱜᱮ ᱱᱟᱦᱟᱜ ᱟᱵᱚ ᱱᱤᱛᱚᱜ ᱡᱟᱦᱟᱸ ᱠᱚ ᱪᱚᱲᱟᱣᱮᱫᱼᱟ, ᱱᱚᱣᱟ ᱠᱚᱫᱚ ᱟᱵᱚ ᱫᱚ ᱮᱴᱟᱜ ᱦᱚᱲᱟᱜ ᱧᱮᱞᱛᱮ, ᱵᱟᱠᱷᱟᱱ ᱫᱤᱠᱩ ᱠᱚᱣᱟᱜ ᱧᱮᱞᱛᱮ, ᱵᱟᱠᱷᱟᱱ ᱟᱨ ᱡᱟᱹᱛᱤ ᱠᱚ ᱚᱠᱚᱭ ᱠᱚᱣᱟᱜ ᱧᱮᱞ ᱠᱚᱛᱮ ᱪᱚ, ᱱᱚᱣᱟ ᱠᱚᱫᱚ ᱵᱮᱠᱟᱨ ᱠᱟᱛᱷᱟ ᱠᱟᱱᱟ, ᱵᱟᱹᱲᱤᱡ ᱠᱟᱛᱷᱟ ᱠᱟᱱᱟ, ᱱᱚᱣᱟ ᱠᱚᱫᱚ ᱵᱟᱝ ᱜᱟᱱᱚᱜ ᱠᱟᱛᱷᱟ ᱠᱟᱱᱟ᱾ ᱱᱚᱣᱟᱛᱮ, ᱚᱱᱟᱛᱮ ᱱᱚᱣᱟ ᱠᱚ ᱞᱮᱠᱟᱱᱟᱜ ᱠᱚᱫᱚ ᱟᱵᱚ ᱥᱚᱢᱟᱡᱽ ᱨᱮ ᱟᱹᱜᱩ ᱵᱟᱭ ᱞᱟᱹᱠᱛᱤ ᱠᱟᱱᱟ᱾ ᱡᱩᱫᱤ ᱠᱚᱲᱟ ᱠᱩᱲᱤ ᱠᱤᱱ ᱧᱟᱯᱟᱢ ᱮᱱᱟ ᱢᱤᱫ ᱯᱟᱹᱨᱤᱥ ᱦᱚᱲ, ᱩᱱᱠᱤᱱ ᱫᱚ ᱟᱵᱚ ᱫᱚ ᱦᱩᱱᱟᱹᱝ ᱥᱟᱸᱜᱮ ᱥᱟᱝᱜᱮ ᱩᱱᱠᱤᱱ ᱫᱚ ᱟᱯᱚᱥ ᱜᱮᱠᱤᱱ ᱫᱚᱨᱠᱟᱨᱚᱜ ᱠᱟᱱᱟ᱾ ᱡᱩᱫᱤ ᱦᱚᱸ ᱩᱱᱠᱤᱱᱟᱜ ᱠᱩᱲᱤ ᱨᱮ ᱦᱚᱲᱢᱚ ᱨᱮ ᱛᱟᱭ ᱢᱮᱱᱟᱜᱼᱟ, ᱮᱱᱠᱷᱟᱱ ᱫᱚ ᱵᱤᱱ ᱵᱟᱯᱞᱟ ᱠᱟᱛᱮ ᱜᱮ ᱩᱱᱠᱤᱱ ᱫᱚ ᱵᱤᱴᱤᱞᱟᱹ ᱜᱮᱠᱤᱱ ᱛᱟᱦᱮᱱᱟ᱾ ᱦᱚᱸ, ᱚᱱᱮ ᱱᱟᱦᱟᱜ ᱵᱷᱟᱵᱚᱱ ᱛᱤᱠᱤᱱ ᱠᱤᱱ ᱞᱟᱹᱭ ᱠᱮᱫ ᱞᱮᱠᱟ, ᱡᱩᱫᱤ ᱜᱤᱫᱽᱨᱟᱹ ᱯᱤᱫᱽᱨᱟᱹ ᱠᱚ ᱦᱩᱭᱱᱟ, ᱪᱷᱩᱛ ᱟᱫᱚ ᱵᱚ ᱯᱷᱮᱲᱟᱣ ᱠᱟᱜᱼᱟ ᱟᱨ ᱮᱴᱟᱜᱟᱜ ᱠᱟᱹᱢᱤ ᱫᱚ ᱵᱟᱵᱚ ᱠᱚᱨᱟᱣ ᱫᱟᱲᱮᱭᱟᱜᱼᱟ᱾ ᱮᱠᱮᱵᱟᱨᱮ ᱵᱷᱚᱵᱮᱱᱫᱨᱚ ᱜᱚᱢᱠᱮ, ᱱᱚᱣᱟ ᱞᱟᱦᱟ ᱨᱮᱦᱚᱸ ᱱᱚᱣᱟ ᱡᱟᱦᱟᱸ ᱦᱟᱸᱜ ᱤᱧ ᱠᱩᱞᱤᱭᱮᱫ ᱵᱮᱱᱟ, ᱱᱚᱣᱟ ᱠᱩᱠᱞᱤ ᱨᱮᱱᱟᱜ ᱡᱟᱦᱟᱸ ᱛᱮᱞᱟ ᱫᱚ ᱦᱟᱸᱜ ᱚᱞᱨᱮᱰᱤ ᱮᱢ ᱦᱩᱭ ᱟᱠᱟᱱᱟ᱾ ᱮᱱᱛᱮ ᱨᱮᱦᱚᱸ ᱟᱹᱰᱤ ᱦᱚᱲᱟᱜ ᱱᱚᱣᱟ ᱠᱩᱠᱞᱤ ᱨᱟᱠᱟᱵ ᱠᱟᱱ ᱜᱮᱭᱟ ᱡᱮ ᱡᱩᱫᱤ ᱯᱟᱹᱨᱤᱥ ᱯᱟᱹᱨᱤᱥ ᱢᱩᱫᱽᱨᱮ ᱠᱷᱚᱲ ᱟᱞᱫᱟ ᱦᱩᱭᱩᱜᱼᱟ, ᱵᱚᱸᱜᱟ ᱵᱩᱨᱩ ᱟᱞᱫᱟ ᱦᱩᱭᱩᱜ ᱛᱟᱠᱚᱣᱟ, ᱡᱟᱦᱟᱸ ᱞᱮᱠᱟ ᱢᱩᱨᱢᱩ ᱠᱚᱦᱚᱸ ᱮᱴᱟᱜ ᱮᱴᱟᱜ ᱢᱩᱨᱢᱩ ᱢᱮᱱᱟᱜ ᱠᱚᱣᱟ, ᱥᱮ ᱥᱚᱨᱮᱱ ᱠᱚᱦᱚᱸ, ᱦᱮᱢᱵᱨᱚᱢ ᱠᱚᱦᱚᱸ, ᱮᱱᱛᱮ ᱠᱷᱟᱱ ᱪᱮᱫᱟᱜ ᱜᱟᱱᱚᱜ ᱜᱮᱭᱟ? ᱵᱟᱝ, ᱱᱚᱣᱟ ᱡᱟᱦᱟᱸ ᱠᱷᱚᱸᱰ ᱟᱞᱟᱫᱟ ᱠᱟᱛᱷᱟ ᱵᱤᱱ ᱢᱮᱱᱮᱫᱼᱟ, ᱱᱚᱣᱟ ᱢᱟ ᱟᱹᱰᱤ ᱦᱚᱞᱟ ᱢᱟᱫᱷᱮᱨ ᱨᱮᱭᱟᱜ ᱠᱟᱛᱷᱟ ᱠᱟᱱᱟ᱾ ᱟᱹᱵᱤᱱ ᱡᱩᱫᱤ ᱥᱤᱨᱡᱚᱱ ᱛᱮᱵᱤᱱ ᱨᱩᱣᱟᱹᱲᱟ ᱟᱨ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱵᱤᱱ ᱨᱩᱣᱟᱹᱲᱟ, ᱮᱱᱠᱷᱟᱱ ᱯᱟᱹᱨᱤᱥ ᱢᱟ ᱢᱤᱫᱴᱟᱝ ᱜᱮᱭᱟ᱾ ᱚᱱᱟᱛᱮ ᱱᱟᱦᱟᱜ ᱜᱩᱨᱩ ᱜᱚᱢᱠᱮ ᱢᱮᱱ ᱩᱛᱟᱹᱨ ᱠᱟᱫᱟᱭ, ᱵᱩᱴᱟᱹ ᱵᱩᱴᱤ ᱚᱞ ᱠᱟᱫᱟᱭ ᱡᱮ ᱯᱟᱹᱨᱤᱥ ᱯᱟᱹᱨᱤᱥ ᱨᱮ ᱵᱟᱯᱞᱟ ᱟᱱᱟᱱᱤᱭᱟᱜ ᱫᱚ ᱱᱟᱦᱟᱜ ᱮᱠᱟᱞ ᱜᱮ ᱢᱟᱱᱟ ᱜᱮᱭᱟ᱾ ᱟᱨ ᱤᱱᱟᱹ ᱥᱩᱢᱩᱝ ᱫᱟᱹᱭᱠᱟᱹ ᱠᱟᱛᱷᱟ ᱫᱚ ᱵᱟᱝᱟ, ᱟᱨᱦᱚᱸ ᱫᱟᱹᱭᱠᱟᱹ ᱞᱤᱧ ᱞᱟᱹᱭ ᱟᱵᱤᱱᱟ᱾ ᱟᱹᱵᱤᱱ ᱡᱩᱫᱤ ᱵᱤᱱ ᱧᱮᱞᱟ ᱯᱤ.ᱳ. ᱵᱳᱰᱤᱝᱟᱜ ᱵᱩᱦᱤ, ᱟᱹᱵᱤᱱ ᱡᱩᱫᱤ ᱥᱴᱨᱚᱯᱷᱳᱨᱰᱟᱜ ᱵᱩᱦᱤ ᱵᱤᱱ ᱧᱮᱞᱟ, 1700 ᱥᱚᱛᱟᱵᱫᱤ ᱠᱚᱨᱮ ᱡᱟᱦᱟᱸ ᱵᱩᱦᱤ ᱠᱚ ᱚᱞ ᱟᱠᱟᱱᱟ, ᱚᱱᱟ ᱠᱚᱨᱮ ᱵᱤᱱ ᱧᱮᱞᱟ, ᱚᱱᱟ ᱨᱮᱦᱚᱸ ᱚᱞ ᱟᱠᱟᱱᱟ ᱯᱟᱹᱨᱤᱥ ᱯᱟᱹᱨᱤᱥ ᱵᱟᱯᱞᱟᱜ ᱫᱚ ᱱᱟᱦᱟᱜ ᱮᱠᱟᱞ ᱜᱮ ᱢᱟᱱᱟ ᱜᱮᱭᱟ᱾ ᱟᱨ ᱯᱟᱹᱨᱤᱥ ᱯᱟᱹᱨᱤᱥ ᱫᱚ ᱵᱟᱠᱚ ᱵᱟᱯᱞᱟᱜᱼᱟ᱾ ᱟᱫᱚ ᱛᱮᱦᱮᱧ ᱞᱮᱞᱦᱟ ᱡᱤᱵᱚᱱ ᱞᱮᱞᱦᱟ ᱢᱚᱱᱮ, ᱠᱩᱲᱤ ᱪᱚᱝ ᱮᱲᱮ ᱠᱚᱲᱟ ᱪᱚᱭ ᱮᱲᱮ ᱠᱟᱱ, ᱚᱠᱟ ᱞᱮᱠᱟ ᱛᱮᱠᱤᱱ ᱵᱟᱯᱞᱟᱜ ᱠᱟᱱᱟ? ᱛᱚ ᱵᱟᱯᱞᱟ ᱠᱟᱛᱮ ᱛᱮᱦᱮᱧ ᱥᱟᱶᱛᱟ ᱠᱤᱱ ᱦᱩᱲᱟᱹᱜ ᱠᱟᱜ ᱠᱟᱱᱟ᱾ ᱟᱨ ᱥᱟᱶᱛᱟ ᱨᱮᱱ ᱦᱚᱲ ᱥᱚᱠᱛᱚ ᱠᱟᱠᱚ ᱠᱟᱱᱟ᱾ ᱛᱚ ᱚᱱᱟ ᱞᱮᱠᱟ ᱦᱤᱥᱟᱹᱵ ᱛᱮ ᱛᱮᱦᱮᱧ ᱡᱟᱦᱟᱸ ᱜᱮ ᱱᱟᱦᱟᱜ ᱱᱚᱣᱟ ᱵᱷᱤᱰᱤᱭᱳ ᱯᱮ ᱧᱮᱞᱟ, ᱟᱸᱡᱚᱢ ᱯᱮ, ᱛᱮᱦᱮᱧ ᱚᱱᱟ ᱯᱟᱹᱨᱤᱥ ᱯᱟᱹᱨᱤᱥ ᱵᱟᱯᱞᱟᱜ ᱠᱷᱚᱱ ᱫᱚ ᱟᱹᱰᱤ ᱛᱮᱫ ᱥᱟᱺᱜᱤᱧ ᱨᱮ ᱛᱟᱦᱮᱱ ᱯᱮ᱾ ᱟᱨ ᱵᱟᱠᱷᱟᱱ ᱱᱚᱣᱟ ᱡᱟᱹᱛᱤ ᱥᱟᱶᱛᱟ ᱱᱟᱦᱟᱜ ᱜᱟᱯᱟ ᱵᱚ ᱵᱩᱰᱟᱹᱜᱼᱟ, ᱡᱟᱦᱟᱸ ᱛᱟᱦᱮᱱᱟ ᱢᱮᱱᱟᱜᱼᱟ ᱛᱟᱵᱚᱱ, ᱚᱱᱟ ᱡᱤᱱᱤᱥ ᱫᱚ ᱪᱟᱵᱟᱜᱼᱟ᱾ ᱪᱚᱞᱚ, ᱟᱭᱢᱟ ᱟᱭᱢᱟ ᱥᱟᱨᱦᱟᱣ ᱮᱱᱠᱷᱟᱱ ᱱᱤᱞᱟᱹᱢᱚᱱᱤ ᱜᱚᱢᱠᱮ᱾ ᱢᱤᱫᱴᱟᱝ ᱜᱮ ᱵᱮᱱᱟᱜᱼᱟ᱾ ᱦᱮᱸ, ᱵᱷᱚᱵᱮᱱᱫᱨᱚ ᱜᱚᱢᱠᱮ᱾ ᱦᱚᱸ, ᱮᱠᱟᱞ, ᱟᱭᱢᱟ ᱥᱟᱨᱦᱟᱣ᱾ ᱮᱱᱠᱷᱟᱱ ᱱᱚᱰᱮ ᱢᱟ ᱵᱩᱴᱟᱹ ᱵᱩᱴᱤ ᱵᱩᱡᱷᱟᱹᱣ ᱮᱱᱟ᱾ ᱦᱮᱸ, ᱦᱮᱸ, ᱮᱠᱮᱵᱟᱨᱮ, ᱮᱠᱮᱵᱟᱨᱮ ᱵᱷᱚᱵᱮᱱᱫᱨᱚ ᱜᱚᱢᱠᱮ, ᱵᱩᱡᱷᱟᱹᱣ ᱮᱱᱟ ᱡᱟᱦᱟᱸ ᱞᱮᱠᱟ ᱫᱚ ᱦᱟᱸᱜ ᱯᱟᱹᱨᱤᱥ ᱫᱚ ᱢᱤᱫᱴᱟᱝ ᱜᱮᱭᱟ, ᱡᱟᱦᱟᱸ ᱞᱮᱠᱟ ᱱᱤᱛ ᱦᱟᱸᱜ ᱟᱥᱛᱮ ᱟᱥᱛᱮ ᱛᱮ ᱱᱚᱣᱟ ᱵᱷᱮᱜᱟᱨ ᱠᱚ ᱟᱹᱜᱩᱭ ᱫᱟᱠᱚ᱾ ᱱᱤᱞᱟᱹᱢᱚᱱᱤ ᱜᱚᱢᱠᱮ, ᱢᱩᱪᱟᱹᱫ ᱨᱮ ᱱᱚᱣᱟ ᱡᱟᱦᱟᱸ ᱯᱟᱹᱨᱤᱥ ᱯᱟᱹᱨᱤᱥ ᱵᱟᱯᱞᱟ ᱤᱫᱤ ᱠᱟᱛᱮ ᱫᱤᱥᱚᱢ ᱦᱚᱲ ᱛᱟᱞᱟᱨᱮ ᱪᱮᱫ ᱫᱤᱥ ᱦᱩᱫᱤᱥ ᱵᱤᱱ ᱥᱚᱫᱚᱨᱟ? ᱱᱚᱣᱟ ᱡᱟᱦᱟᱸ ᱢᱤᱫ ᱯᱟᱹᱨᱤᱥ ᱠᱟᱛᱷᱟ ᱵᱚ ᱨᱟᱠᱟᱵ ᱠᱮᱜᱼᱟ, ᱱᱚᱣᱟ ᱫᱚ ᱮᱠᱟᱞ ᱜᱮ ᱵᱟᱭ ᱜᱟᱱᱚᱜᱼᱟ᱾ ᱱᱚᱣᱟ ᱫᱚ ᱥᱟᱹᱨᱤ ᱠᱟᱛᱷᱟ᱾ ᱚᱱᱟ ᱟᱵᱚ ᱠᱚ ᱥᱚᱪᱮᱛᱚᱱ ᱞᱟᱹᱜᱤᱫ, ᱟᱵᱚ ᱠᱚ ᱵᱩᱡᱷᱟᱹᱣ ᱦᱚᱪᱚ ᱵᱚᱱ ᱞᱟᱹᱜᱤᱫ ᱛᱮ ᱜᱩᱨᱩ ᱜᱚᱢᱠᱮ ᱚᱱᱟ ᱨᱮᱭᱟᱜ ᱫᱚ ᱦᱤᱛᱟᱹᱞ ᱵᱚᱦᱤ ᱨᱮ ᱡᱚᱛᱷᱟᱛ ᱥᱟᱺᱦᱤᱡ ᱚᱞ ᱟᱠᱟᱜᱼᱟ᱾ ᱚᱱᱟ ᱥᱟᱶᱛᱮ ᱡᱟᱦᱟᱸ ᱞᱮᱠᱟ ᱵᱷᱚᱵᱮᱱᱫᱨᱚ ᱛᱤᱠᱤᱱ ᱠᱤᱱ ᱞᱟᱹᱭ ᱠᱮᱜᱼᱟ, ᱯᱤ.ᱳ. ᱵᱳᱰᱤᱝ ᱠᱚᱨᱮᱱᱟᱜ ᱟᱨ ᱵᱟᱝ ᱢᱟᱨᱮ ᱦᱟᱯᱲᱟᱢ ᱠᱚᱣᱟᱜ ᱠᱟᱛᱷᱟ, ᱟᱹᱰᱤᱜᱟᱱ ᱢᱟᱨᱮ ᱨᱮᱱᱟᱜ ᱠᱟᱛᱷᱟ ᱨᱮᱫᱚ ᱱᱚᱣᱟ ᱨᱮᱱᱟᱜ ᱫᱚ ᱮᱠᱟᱞ ᱜᱮ ᱢᱟᱱᱟ ᱜᱮᱭᱟ᱾ ᱛᱚᱵᱮ ᱟᱵᱚ ᱱᱚᱣᱟ ᱨᱮᱭᱟᱜ ᱡᱟᱱᱠᱟᱨᱤ ᱵᱟᱝ, ᱟᱵᱚ ᱵᱷᱤᱛᱨᱤ ᱨᱮ ᱱᱚᱣᱟ ᱨᱮᱭᱟᱜ ᱥᱚᱪᱮᱛᱚᱱ ᱟᱨ ᱵᱟᱰᱟᱭ ᱨᱮᱭᱟᱜ ᱚᱵᱷᱟᱵ ᱤᱫᱤ ᱠᱟᱛᱮ ᱱᱚᱣᱟ ᱫᱚᱵᱚ ᱞᱮᱵᱮᱫ ᱞᱟᱸᱰᱷᱚᱭᱮᱜᱼᱟ᱾ ᱟᱨ ᱢᱟᱹᱡᱷᱤ ᱢᱚᱬᱮ ᱠᱚ, ᱟᱹᱛᱩ ᱫᱤᱥᱚᱢ ᱨᱮ ᱡᱟᱦᱟᱸ ᱛᱤᱱᱟᱹᱜ ᱯᱟᱨᱜᱟᱱᱟ ᱠᱚ, ᱱᱩᱠᱩ ᱠᱚᱦᱚᱸ ᱚᱱᱟ ᱫᱚ ᱟᱹᱨᱩ ᱟᱹᱨᱩ ᱠᱟᱛᱮ, ᱦᱟᱱᱛᱮ ᱱᱟᱛᱮ ᱠᱟᱛᱮ, ᱟᱹᱰᱤ ᱞᱮᱠᱟ ᱨᱟᱡᱽᱱᱤᱛᱤ ᱠᱟᱛᱮ ᱚᱱᱟ ᱵᱚᱲᱦᱮ ᱛᱮᱠᱚ ᱜᱟᱱ ᱦᱚᱪᱚᱭᱮᱜᱼᱟ᱾ ᱛᱚᱵᱮ ᱱᱚᱣᱟ ᱜᱟᱱ ᱦᱚᱪᱚ ᱠᱟᱛᱮ ᱨᱮᱦᱚᱸ ᱜᱮ ᱡᱟᱦᱟᱸᱭ ᱠᱚ ᱱᱤᱛᱚᱜ ᱵᱷᱳᱨ ᱛᱮ ᱱᱚᱣᱟ ᱤᱫᱤ ᱠᱟᱛᱮ ᱥᱚᱨᱵᱷᱮ ᱦᱩᱭ ᱟᱠᱟᱱᱟ, ᱱᱚᱣᱟ ᱥᱚᱨᱵᱷᱮ ᱨᱮ ᱧᱮᱞ ᱟᱠᱟᱱᱟ, ᱡᱩᱫᱤ ᱥᱟᱭᱠᱚᱲᱟ ᱨᱮ ᱱᱚᱝᱠᱟᱱᱟᱜ ᱡᱟᱦᱟᱸ ᱛᱤᱱᱟᱹᱜ ᱠᱚ ᱧᱟᱢ ᱟᱠᱟᱱᱟ, ᱢᱟᱱᱮ ᱟᱫᱷᱟ ᱯᱟᱨᱥᱮᱱᱴ, ᱢᱮᱱᱠᱷᱟᱱ 50% ᱫᱚ ᱩᱱᱠᱩ ᱫᱚ ᱟᱹᱰᱤ ᱫᱤᱱ ᱫᱚ ᱵᱟᱠᱚ ᱯᱷᱟᱵᱟᱣ ᱟᱠᱟᱱᱟ, ᱩᱱᱠᱩ ᱫᱚ ᱟᱹᱰᱤ ᱞᱚᱜᱚᱱ ᱠᱚ ᱜᱚᱡ ᱦᱟᱹᱯᱴᱤᱧ ᱟᱠᱟᱱᱟ ᱢᱮᱱᱛᱮ ᱱᱚᱣᱟ ᱨᱮᱭᱟᱜ ᱥᱚᱨᱵᱷᱮ ᱨᱮ ᱧᱮᱞ ᱟᱠᱟᱱᱟ᱾ ᱚᱱᱟᱛᱮ ᱱᱚᱣᱟ ᱫᱚ ᱥᱟᱹᱨᱤᱜᱮ ᱟᱵᱚᱣᱟᱜ ᱫᱷᱚᱨᱢᱚ ᱞᱮᱠᱟ ᱛᱮᱫᱚ ᱚᱱᱟ ᱫᱚ ᱵᱟᱭ ᱵᱩᱜᱤᱭᱟ ᱟᱨ ᱵᱟᱭ ᱜᱟᱱᱚᱜᱼᱟ᱾ ᱟᱨ ᱡᱩᱫᱤ ᱱᱚᱣᱟ ᱠᱚ ᱡᱟᱦᱟᱸᱭ ᱠᱚᱠᱚ ᱠᱚᱨᱟᱣ ᱟᱠᱟᱫᱼᱟ, ᱟᱨ ᱩᱱᱠᱩ ᱫᱚ ᱟᱹᱰᱤᱜᱟᱱ ᱨᱮᱱᱟᱜ ᱨᱟᱭᱨᱤᱛ ᱢᱮᱱᱟᱜᱼᱟ, ᱚᱱᱟ ᱫᱚ ᱱᱤᱛᱚᱜ ᱱᱤᱱᱟᱹᱜ ᱠᱟᱛᱷᱟ ᱨᱮᱫᱚ ᱵᱟᱭ ᱪᱟᱵᱟᱜᱼᱟ᱾ ᱩᱱᱠᱩ ᱚᱠᱟ ᱞᱮᱠᱟ ᱠᱚ ᱛᱟᱦᱮᱱᱟ ᱟᱨ ᱚᱠᱟ ᱞᱮᱠᱟ ᱛᱟᱦᱮᱸ ᱞᱮᱱᱠᱷᱟᱱ ᱩᱱᱠᱩ ᱥᱚᱝᱥᱟᱨ ᱨᱮᱠᱚ ᱵᱷᱩᱞ ᱟᱠᱟᱫ ᱞᱮᱠᱷᱟᱱ ᱠᱚ ᱠᱤᱪᱷᱩ ᱫᱤᱱ ᱠᱚ ᱛᱟᱦᱮᱱᱟ, ᱟᱨ ᱵᱟᱠᱷᱟᱱ ᱫᱚ ᱱᱩᱠᱩ ᱠᱚᱫᱚ ᱵᱟᱠᱚ ᱛᱟᱦᱮᱸ ᱫᱟᱲᱮᱭᱟᱜᱼᱟ᱾ ᱱᱩᱠᱩ ᱫᱚ ᱟᱹᱰᱤ ᱞᱚᱜᱚᱱ ᱜᱮ ᱱᱚᱣᱟ ᱫᱤᱥᱚᱢ ᱫᱷᱟᱹᱨᱛᱤ ᱠᱷᱚᱱ ᱟᱹᱰᱤ ᱞᱚᱜᱚᱱ ᱠᱚ ᱟᱯᱟᱱ ᱟᱹᱯᱤᱱ ᱠᱚ ᱦᱟᱹᱯᱟᱹᱴᱤᱧᱚᱜᱼᱟ ᱟᱹᱰᱤ ᱞᱚᱜᱚᱱ᱾ ᱮᱠᱮᱵᱟᱨᱮ ᱢᱩᱪᱟᱹᱫ ᱞᱟᱦᱟᱨᱮ ᱱᱟᱥᱮᱱᱟᱜ ᱮᱠᱮᱵᱟᱨᱮ ᱵᱷᱚᱵᱮᱱᱫᱚᱨ ᱜᱚᱢᱠᱮᱭᱟᱜ ᱢᱩᱪᱟᱹᱫ ᱠᱟᱛᱷᱟ ᱵᱚᱱ ᱟᱸᱡᱚᱢᱟ᱾ ᱵᱷᱚᱵᱮᱱᱫᱚᱨ ᱜᱚᱢᱠᱮ ᱛᱮᱦᱮᱧ ᱪᱮᱫ ᱫᱤᱥ ᱦᱩᱫᱤᱥᱮ ᱯᱟᱥᱱᱟᱣᱟᱭ ᱱᱚᱣᱟ ᱠᱚ ᱤᱫᱤ ᱠᱟᱛᱮ? ᱵᱷᱚᱵᱮᱱᱫᱚᱨ ᱜᱚᱢᱠᱮ, ᱪᱮᱫ ᱫᱤᱥ ᱦᱩᱫᱤᱥᱮ ᱯᱟᱥᱱᱟᱣᱟ ᱛᱮᱦᱮᱧ ᱯᱟᱹᱨᱤᱥ ᱯᱟᱹᱨᱤᱥ ᱵᱟᱯᱞᱟ ᱤᱫᱤ ᱠᱟᱛᱮ? ᱫᱤᱥᱚᱢ ᱦᱚᱲ ᱱᱚᱣᱟ ᱞᱤᱧ ᱞᱟᱹᱭ ᱟᱠᱚᱣᱟ, 12 ᱯᱟᱹᱨᱤᱥ ᱜᱮᱭᱟ ᱥᱟᱱᱛᱟᱲ ᱥᱚᱢᱟᱡᱽ ᱥᱟᱶᱛᱟ ᱨᱮᱫᱚ᱾ ᱚᱱᱟᱛᱮ ᱱᱚᱣᱟ ᱡᱟᱦᱟᱸ ᱨᱟᱭ ᱛᱮᱦᱮᱧ ᱟᱹᱜᱤᱞ ᱦᱟᱯᱲᱟᱢ ᱠᱚᱣᱟᱜ ᱨᱟᱭ, ᱥᱟᱶᱛᱮ ᱜᱩᱨᱩ ᱜᱚᱢᱠᱮ ᱡᱟᱦᱟᱸᱭ ᱚᱱᱚᱞ ᱦᱚᱴᱚ ᱠᱟᱫ ᱚᱱᱟ ᱨᱟᱭ ᱟᱞᱚᱵᱚ ᱞᱮᱵᱮᱫ ᱞᱟᱸᱰᱚᱭ ᱢᱟ᱾ ᱱᱚᱣᱟ ᱡᱟᱹᱛᱤ ᱨᱮᱱᱟᱜ ᱱᱤᱨᱲᱟᱹ ᱛᱮᱫ ᱵᱚᱱ ᱵᱟᱧᱪᱟᱣ ᱫᱚᱦᱚᱭ ᱢᱟ᱾ ᱟᱨ ᱥᱟᱶᱛᱮ ᱱᱚᱣᱟ ᱡᱟᱦᱟᱸ ᱞᱮᱠᱟᱱᱟᱜ ᱟᱱᱟᱴ ᱵᱚᱱ ᱵᱮᱱᱟᱣᱮᱫᱼᱟ, ᱛᱮᱦᱮᱧ ᱡᱩᱫᱤ ᱯᱟᱹᱨᱤᱥ ᱯᱟᱹᱨᱤᱥ ᱟᱹᱵᱤᱱ ᱵᱤᱱ ᱵᱟᱯᱞᱟᱜ ᱠᱟᱱ ᱜᱮᱭᱟ, ᱱᱩᱱᱟᱹᱜ ᱰᱷᱮᱨ ᱠᱟᱛᱷᱟ ᱧᱮᱞ ᱠᱟᱛᱮ ᱟᱨ ᱪᱮᱫ ᱠᱟᱛᱮ ᱦᱚᱸ ᱡᱩᱫᱤ, ᱮᱱᱠᱷᱟᱱ ᱢᱤᱥᱨᱟ ᱜᱮ ᱫᱚᱦᱚᱭᱮᱢ ᱥᱮ, ᱡᱚᱛᱚ ᱠᱷᱚᱱ ᱥᱩᱵᱤᱫᱷᱟ ᱵᱩᱫᱽᱫᱷᱤ ᱦᱩᱭᱩᱜᱼᱟ᱾ ᱪᱤᱠᱟᱹᱛᱮ ᱩᱱᱤ ᱦᱚᱸᱛᱚ ᱤᱱᱟᱹ ᱯᱟᱹᱨᱤᱥ ᱠᱩᱲᱤ ᱠᱟᱱ ᱜᱮᱭᱟ᱾ ᱚᱱᱟᱛᱮ ᱛᱚ ᱱᱚᱝᱠᱟᱱᱟᱜ ᱫᱚ ᱵᱟᱯᱞᱟᱜ ᱫᱚ, ᱚᱱᱮ ᱯᱟᱹᱨᱤᱥ ᱠᱩᱲᱤ ᱵᱟᱯᱞᱟᱜ ᱫᱚ ᱱᱤᱡᱮᱨᱤᱱ ᱢᱤᱥᱨᱟ ᱥᱟᱞᱟᱜ ᱵᱟᱯᱞᱟᱜ ᱥᱟᱶ ᱥᱚᱢᱟᱱ ᱜᱮ ᱦᱩᱭᱩᱜ ᱠᱟᱱᱟ᱾ ᱚᱱᱟᱛᱮ ᱱᱚᱝᱠᱟᱱᱟᱜ ᱵᱟᱯᱞᱟᱜ ᱠᱚᱫᱚ ᱮᱠᱟᱞ ᱜᱮ ᱟᱹᱞᱤᱧᱟᱜ ᱩᱭᱦᱟᱹᱨ ᱛᱮᱫᱚ ᱢᱟᱱᱟ ᱜᱮᱭᱟ᱾ ᱛᱚᱵᱮ ᱢᱮᱱᱠᱷᱟᱱ ᱫᱤᱥᱚᱢ ᱦᱚᱲ ᱱᱚᱣᱟ ᱫᱚ ᱟᱨᱦᱚᱸ ᱞᱤᱧ ᱮᱢᱟ ᱠᱚᱣᱟ, ᱢᱟ ᱟᱯᱮ ᱦᱚᱸ ᱵᱤᱪᱟᱹᱨ ᱯᱮ᱾ ᱟᱹᱞᱤᱧ ᱱᱚᱣᱟ ᱡᱟᱦᱟᱸ ᱠᱟᱛᱷᱟ ᱞᱤᱧ ᱨᱚᱲᱮᱫᱼᱟ, ᱛᱤᱱᱟᱹᱜ ᱵᱟᱹᱲᱤᱡ ᱠᱟᱛᱷᱟ ᱞᱤᱧ ᱨᱚᱲᱮᱫᱼᱟ, ᱟᱨ ᱱᱤᱭᱟᱹ ᱜᱮ ᱥᱚᱱᱫᱮᱥ ᱞᱤᱧ ᱮᱢᱟ ᱯᱮ ᱠᱟᱱᱟ᱾ ᱛᱮᱦᱮᱧ ᱱᱚᱣᱟ ᱡᱟᱹᱛᱤ ᱥᱟᱶᱛᱟ ᱵᱚᱠᱚᱞ ᱵᱚᱰᱮᱡ ᱠᱷᱚᱱ ᱵᱟᱧᱪᱟᱣ ᱢᱟ, ᱟᱨ ᱱᱟᱣᱟ ᱱᱤᱨᱲᱟᱹ ᱨᱟᱭ ᱛᱮᱵᱚᱱ ᱦᱤᱡᱩᱜᱼᱟ, ᱟᱨ ᱱᱤᱯᱷᱩᱴ ᱥᱟᱶᱛᱟ ᱵᱚᱱ ᱵᱮᱱᱟᱣᱟ᱾ ᱱᱤᱭᱟᱹ ᱜᱮ ᱡᱚᱛᱚ ᱦᱚᱲᱟᱜ ᱢᱚᱱᱮ ᱨᱮ ᱠᱩᱨᱩᱢᱩᱴᱩᱭ ᱢᱟ᱾ ᱟᱨ ᱱᱚᱣᱟ ᱥᱟᱶᱛᱟ ᱞᱟᱦᱟᱜ ᱞᱟᱹᱜᱤᱫ ᱛᱮ ᱡᱚᱛᱚ ᱦᱚᱲᱟᱜ ᱜᱮ ᱠᱤᱪᱷᱤ ᱠᱤᱪᱷᱤ ᱦᱟᱹᱴᱤᱧ ᱛᱟᱦᱮᱱ ᱢᱟ᱾ ᱟᱭᱢᱟ ᱥᱟᱨᱦᱟᱣ᱾ ᱮᱱᱠᱷᱟᱱ ᱛᱮᱦᱮᱧ ᱵᱚᱱ ᱧᱟᱢ ᱞᱮᱫ ᱠᱤᱱᱟ, ᱡᱟᱦᱟᱸ ᱫᱚ ᱱᱤᱞᱟᱹᱢᱚᱱᱤ ᱜᱚᱢᱠᱮ, ᱚᱱᱟ ᱥᱟᱶᱛᱮ ᱵᱷᱚᱵᱮᱱᱫᱚᱨ ᱜᱚᱢᱠᱮ ᱛᱟᱹᱠᱤᱱ᱾ ᱛᱮᱦᱮᱧ ᱟᱵᱚ ᱵᱚᱱ ᱠᱟᱛᱷᱟᱭᱮᱱᱟ ᱡᱟᱦᱟᱸ ᱞᱮᱠᱟ ᱫᱚ ᱯᱟᱹᱨᱤᱥ ᱯᱟᱹᱨᱤᱥ ᱵᱟᱯᱞᱟ ᱤᱫᱤ ᱠᱟᱛᱮ, ᱢᱤᱫ ᱯᱟᱹᱨᱤᱥ ᱨᱮ ᱵᱟᱯᱞᱟ ᱜᱟᱱᱚᱜᱼᱟ ᱥᱮ ᱵᱟᱝᱟ᱾ ᱮᱠᱮᱵᱟᱨᱮ ᱱᱚᱣᱟ ᱫᱚ ᱵᱩᱴᱟᱹᱵᱩᱴᱤ ᱠᱟᱱᱟ, ᱢᱤᱫ ᱯᱟᱹᱨᱤᱥ ᱨᱮ ᱵᱟᱯᱞᱟ ᱫᱚ ᱵᱟᱭ ᱜᱟᱱᱚᱜᱼᱟ᱾ ᱵᱟᱯᱞᱟᱭᱮᱱ ᱠᱷᱟᱱ ᱜᱮ ᱡᱟᱦᱟᱸ ᱞᱮᱠᱟ ᱟᱵᱚᱱᱟᱜ ᱥᱟᱹᱜᱟᱹᱭ, ᱚᱱᱟ ᱫᱚ ᱢᱩᱪᱟᱹᱫᱚᱜ ᱠᱟᱱᱟ᱾ ᱪᱮᱫᱟᱜ ᱥᱮ ᱵᱚᱭᱦᱟ ᱵᱚᱭᱦᱟ ᱥᱟᱹᱜᱟᱹᱭ ᱵᱷᱤᱛᱤᱨ ᱨᱮᱵᱚᱱ ᱵᱟᱯᱞᱟᱜ ᱠᱟᱱᱟ, ᱱᱚᱣᱟᱴᱟᱜ ᱫᱤᱥᱟᱹ ᱵᱚᱱ ᱫᱚᱦᱚᱭᱟ᱾ ᱦᱤᱡᱩᱜ ᱠᱟᱱ ᱫᱤᱱ ᱨᱮ ᱵᱷᱤᱰᱤᱭᱳ ᱦᱤᱡᱩᱜᱼᱟ ᱟᱨᱦᱚᱸ ᱱᱚᱣᱟ ᱟᱵᱚᱱᱟᱜ ᱥᱟᱶᱛᱟ ᱥᱚᱢᱟᱡᱽ ᱨᱮᱱᱟᱜ ᱡᱟᱦᱟᱸ ᱥᱟᱛᱟᱢ ᱠᱚ ᱤᱫᱤ ᱠᱟᱛᱮ᱾ ᱦᱤᱡᱩᱜ ᱠᱟᱱ ᱫᱤᱱ ᱨᱮ ᱵᱷᱤᱰᱤᱭᱳ ᱦᱤᱡᱩᱜᱼᱟ, ᱡᱟᱦᱟᱸ ᱞᱮᱠᱟ ᱫᱚ ᱠᱤᱥᱠᱩ ᱚᱱᱟ ᱥᱟᱶᱛᱮ ᱢᱟᱱᱰᱤ ᱠᱚ ᱪᱮᱫᱟᱜ ᱵᱟᱠᱚ ᱵᱟᱯᱞᱟᱜ ᱜᱮᱭᱟ, ᱪᱮᱫᱟᱜ ᱩᱱᱠᱩ ᱵᱟᱠᱚ ᱯᱮᱲᱟᱜ ᱜᱮᱭᱟ, ᱱᱚᱣᱟ ᱠᱚ ᱤᱫᱤ ᱠᱟᱛᱮ ᱵᱷᱤᱰᱤᱭᱳ ᱵᱚᱱ ᱟᱹᱜᱩᱭᱟ᱾ ᱮᱱᱠᱷᱟᱱ ᱱᱚᱣᱟ ᱛᱮᱦᱮᱧ ᱯᱟᱹᱨᱤᱥ ᱯᱟᱹᱨᱤᱥ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱱᱟ ᱠᱚᱦᱚᱸ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱭᱢᱟ ᱟᱭᱢᱟ ᱥᱟᱨᱦᱟᱣ ᱵᱷᱚᱵᱮᱱᱫᱚᱨ ᱜᱚᱢᱠᱮ, ᱚᱱᱟ ᱥᱟᱶᱛᱮ ᱱᱤᱞᱟᱹᱢᱚᱱᱤ ᱜᱚᱢᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱚᱱᱟ ᱥᱟᱶᱛᱮ ᱟᱹᱵᱤᱱ ᱦᱚᱸ᱾ ᱡᱚᱦᱟᱨ, ᱡᱚᱦᱟᱨ᱾ ᱡᱚᱦᱟᱨ, ᱡᱚᱦᱟᱨ, ᱡᱚᱦᱟᱨ᱾